ᱡᱚᱦᱟᱨ ᱜᱚᱸᱥᱟᱭ ᱢᱟᱨᱟᱝ ᱵᱩᱨᱩ᱾ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱵᱚᱞᱚ ᱠᱟᱛᱮ ᱱᱚᱣᱟ ᱠᱟᱛᱷᱟ ᱧᱮᱞ ᱞᱮᱠᱷᱟᱱ ᱵᱚᱱ ᱧᱟᱢᱟ, ᱫᱷᱟᱹᱨᱛᱤ ᱪᱚᱨᱟᱪᱚᱨ ᱵᱤᱥᱥᱚ ᱵᱨᱚᱦᱢᱟᱱᱰᱚ ᱵᱟᱧᱪᱟᱣ ᱫᱚᱦᱚ ᱨᱮᱱᱟᱜ ᱥᱟᱱᱟᱢ ᱠᱟᱹᱢᱤ ᱟᱵᱚ ᱥᱟᱹᱨᱤ ᱫᱷᱚᱨᱚᱢ ᱧᱩᱛᱩᱢᱟᱱ ᱫᱷᱚᱨᱚᱢ ᱛᱟᱞᱟᱨᱮ ᱪᱚᱸᱫᱟ ᱢᱮᱱᱟᱜᱼᱟ᱾ ᱟᱵᱚ ᱱᱚᱣᱟ ᱨᱮᱱ ᱡᱚᱛᱚ ᱠᱷᱚᱱ ᱢᱟᱨᱟᱝ ᱦᱚᱲ ᱠᱟᱱᱟ ᱵᱚᱱ᱾ ᱟᱵᱚ ᱦᱟᱹᱱᱤ ᱱᱟᱹᱭᱟᱜ ᱜᱚᱲᱟ ᱨᱮ ᱥᱚᱛᱚᱜ ᱠᱟᱛᱮ, ᱥᱚᱯᱚᱦᱚᱫ ᱠᱟᱛᱮ ᱦᱟᱱᱛᱮ ᱱᱟᱛᱮ ᱵᱚᱱ ᱥᱮᱱ ᱪᱟᱵᱟᱜ ᱠᱟᱱᱟ᱾ ᱥᱮᱨᱢᱟᱯᱩᱨᱤ, ᱢᱚᱧᱪᱚᱯᱩᱨᱤ, ᱯᱟᱛᱟᱞᱯᱩᱨᱤ, ᱯᱮ ᱯᱩᱨᱤ, ᱥᱟᱱᱟᱢ ᱜᱮ ᱥᱤᱥᱤᱨᱡᱟᱹᱣᱤᱡ ᱠᱟᱱᱟᱭ ᱴᱷᱟᱹᱠᱩᱨ᱾ ᱟᱵᱚ ᱦᱚᱲᱢᱚ ᱛᱟᱞᱟᱨᱮ ᱱᱩᱭ ᱴᱷᱟᱹᱠᱩᱨ ᱜᱮ ᱮᱱᱮᱡ ᱠᱟᱱᱟᱭ᱾ ᱚᱠᱟ ᱞᱮᱠᱟᱛᱮ ᱦᱮᱡ ᱮᱱᱟᱭ? ᱟᱵᱚᱣᱟᱜ ᱡᱚᱢᱥᱤᱢ ᱵᱤᱱᱛᱤ ᱨᱮ ᱱᱚᱣᱟ ᱠᱟᱛᱷᱟ ᱵᱚᱱ ᱵᱚᱞᱚ ᱞᱮᱱᱠᱷᱟᱱ ᱵᱚᱱ ᱧᱮᱞᱟ, ᱦᱟᱸᱥ ᱦᱟᱸᱥᱤᱞ ᱪᱮᱬᱮ ᱨᱮ ᱴᱷᱟᱹᱠᱩᱨ ᱚᱝ ᱛᱮ ᱢᱟᱱᱣᱟ ᱡᱤᱣᱤ, ᱟᱭᱟᱜ ᱡᱤᱣᱤ ᱦᱟᱹᱴᱤᱧ ᱟᱠᱟᱫᱟ᱾ ᱠᱚᱢ ᱠᱟᱹᱢᱤ ᱨᱮ ᱢᱟᱹᱡᱷᱤ ᱵᱟᱵᱟ ᱢᱟᱭᱠᱨᱳᱯᱷᱳᱱ ᱮ ᱪᱟᱞ ᱠᱮᱫᱟ ᱜᱩᱨᱩ ᱵᱟᱵᱟ ᱴᱷᱮᱱ᱾ ᱥᱟᱱᱟᱢ ᱠᱚᱛᱮ ᱵᱚᱱ ᱱᱚᱣᱟ ᱜᱮᱵᱚᱱ ᱥᱩᱨ ᱟᱫᱟ ᱵᱚᱱ, ᱥᱟᱹᱜᱩᱱ ᱟᱫᱟ ᱵᱚᱱ᱾ ᱢᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱣᱟ ᱢᱤᱥᱤ ᱰᱟᱸᱜᱟ ᱟᱹᱛᱩ ᱨᱮᱱ ᱱᱚᱣᱟ ᱢᱤᱥᱤ ᱰᱟᱸᱜᱟ ᱟᱹᱛᱩ ᱨᱮᱱ ᱢᱟᱹᱡᱷᱤ ᱵᱟᱵᱟ, ᱚᱱᱟ ᱥᱟᱶᱛᱮ ᱯᱟᱨᱟᱱᱤᱠ ᱵᱟᱵᱟ, ᱡᱚᱜᱽ ᱢᱟᱹᱡᱷᱤ ᱵᱟᱵᱟ, ᱜᱚᱰᱮᱛ ᱵᱟᱵᱟ ᱟᱨ ᱱᱟᱭᱠᱮ ᱵᱟᱵᱟ, ᱥᱟᱱᱟᱢ ᱠᱚᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ ᱤᱧ ᱪᱟᱞ ᱠᱮᱫᱟ᱾ ᱮᱦᱚᱵ ᱤᱧ ᱨᱮᱱ ᱢᱟᱨᱟᱝ ᱵᱩᱨᱩ ᱮᱨ ᱥᱚᱛᱚ ᱯᱤᱞᱪᱩ ᱦᱟᱲᱟᱢ ᱨᱮᱱ ᱯᱚᱯᱚᱝᱲᱟ ᱠᱚ, ᱱᱚᱣᱟ ᱫᱷᱟᱹᱨᱛᱤ ᱡᱟᱠᱟᱛ ᱨᱮ ᱟᱵᱚ ᱦᱚᱲ ᱦᱚᱯᱚᱱ ᱛᱤᱥ ᱥᱮᱫᱟᱭ ᱠᱷᱚᱱ ᱢᱟᱨᱟᱝ ᱵᱩᱨᱩᱣᱟᱜ ᱟᱹᱭᱩᱨ ᱛᱮ ᱟᱵᱚᱨᱮᱱ ᱥᱤᱥᱤᱨᱡᱟᱹᱣᱤᱡ ᱴᱷᱟᱹᱠᱩᱨᱟᱜ ᱠᱟᱛᱷᱟ ᱞᱮᱠᱟᱛᱮ ᱥᱟᱹᱨᱤ ᱫᱷᱚᱨᱚᱢ ᱧᱩᱛᱩᱢᱟᱱ ᱡᱤᱭᱟᱹᱲ ᱡᱷᱟᱨᱱᱟ ᱵᱚᱦᱚᱲ ᱵᱚᱦᱚᱲ ᱞᱤᱸᱡᱤ ᱟᱠᱟᱱ ᱢᱮᱱᱟᱜ ᱫᱚ, ᱫᱷᱟᱹᱨᱛᱤ ᱨᱮᱱᱟᱜ ᱥᱤᱥᱤᱨᱡᱚᱱ ᱨᱟᱹᱲ ᱨᱮ ᱫᱷᱟᱹᱨᱛᱤ ᱡᱟᱠᱟᱛ ᱨᱮ ᱢᱟᱱᱣᱟ ᱡᱤᱣᱤ ᱛᱟᱞᱟᱨᱮ ᱛᱮᱦᱮᱧ ᱦᱚᱸ ᱞᱤᱸᱡᱤ ᱟᱠᱟ ᱜᱮ ᱢᱮᱱᱟᱜᱼᱟ᱾ ᱱᱚᱣᱟ ᱞᱤᱸᱡᱤ ᱟᱠᱟ ᱢᱮᱱᱟᱜ ᱥᱟᱹᱨᱤ ᱫᱷᱚᱨᱚᱢ ᱨᱮᱱᱟᱜ ᱡᱤᱭᱟᱹᱲ ᱡᱷᱟᱨᱱᱟ ᱩᱭᱦᱟᱹᱨ ᱠᱟᱛᱮ ᱢᱤᱫᱴᱮᱱ ᱥᱩᱵᱳᱫᱷᱤᱭᱟᱹ ᱚᱱᱚᱞᱤᱭᱟᱹ, ᱚᱱᱚᱬᱦᱤᱭᱟᱹ ᱠᱚᱵᱤ ᱱᱚᱝᱠᱟ ᱠᱟᱛᱷᱟᱭ ᱜᱟᱵᱟᱱ ᱟᱠᱟᱫᱟ ᱡᱮ ᱥᱟᱱᱛᱟᱲ ᱵᱤᱨᱟᱹᱫ ᱡᱷᱟᱨᱱᱟ ᱥᱟᱹᱨᱤ ᱫᱷᱚᱨᱚᱢ ᱫᱚ ᱞᱤᱸᱡᱤ ᱟᱠᱟ ᱢᱮᱱᱟᱜ, ᱞᱤᱸᱡᱤ ᱟᱠᱟ ᱢᱮᱱᱟᱜᱼᱟ ᱡᱤᱭᱟᱹᱲ ᱡᱷᱟᱨᱱᱟ᱾ ᱫᱷᱚᱨᱚᱢ ᱛᱟᱵᱚᱱ ᱥᱟᱹᱨᱤ, ᱵᱟᱵᱚ ᱮᱛᱚᱢ ᱟᱹᱨᱤ, ᱚᱱᱟ ᱟᱹᱨᱤ ᱛᱮᱜᱮ ᱥᱟᱱᱛᱟᱲ ᱥᱚᱢᱟᱡᱽ ᱡᱤᱭᱟᱹᱲ ᱦᱮᱱᱟᱜᱼᱟ᱾ ᱟᱹᱰᱤ ᱜᱚᱨᱚᱵ ᱠᱟᱛᱮ ᱚᱱᱟᱛᱮ ᱞᱟᱹᱭ ᱵᱟᱲᱟ ᱥᱟᱱᱟᱧ, ᱥᱟᱱᱛᱟᱲ ᱵᱤᱨᱟᱹᱫ ᱨᱮ ᱤᱧ ᱫᱚᱧ ᱡᱟᱱᱟᱢ ᱟᱠᱟᱱᱟ᱾ ᱩᱱᱤ ᱠᱚᱵᱤᱭᱟᱜ ᱠᱟᱛᱷᱟ ᱨᱮ ᱥᱚᱭ ᱵᱤᱞᱟᱹᱣ ᱠᱟᱛᱮ ᱤᱧ ᱦᱚᱧ ᱢᱮᱱᱟ ᱡᱮ ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱢᱮᱱᱟᱜ ᱫᱚ, ᱱᱚᱣᱟ ᱫᱷᱚᱨᱚᱢ ᱨᱮ ᱡᱟᱱᱟᱢ ᱠᱟᱛᱮ ᱥᱟᱱᱟᱢ ᱦᱚᱲ ᱜᱮ ᱟᱵᱚᱣᱟᱜ ᱡᱤᱣᱤ ᱫᱚ ᱥᱟᱹᱜᱩᱱ ᱟᱠᱟᱱ ᱛᱟᱵᱚᱱᱟ᱾ ᱪᱮᱫᱟᱜ? ᱟᱵᱚ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱢᱮᱱᱟᱜ ᱫᱚ, ᱱᱚᱣᱟ ᱫᱚ ᱮᱠᱮᱱ ᱟᱵᱚ ᱡᱤᱣᱤ ᱛᱟᱞᱟ ᱨᱮᱜᱮ ᱵᱟᱹᱱᱩᱜ ᱟᱱ᱾ ᱫᱷᱟᱹᱨᱛᱤ ᱡᱟᱠᱟᱛ ᱨᱮ ᱥᱟᱱᱟᱢ ᱢᱟᱹᱱᱢᱤᱭᱟᱜ ᱡᱤᱣᱤ ᱛᱟᱞᱟ ᱨᱮᱜᱮ ᱱᱚᱣᱟ ᱫᱚ ᱵᱚᱦᱚᱨ ᱵᱚᱦᱚᱨ ᱞᱤᱸᱡᱤ ᱟᱠᱟᱱ ᱢᱮᱱᱟᱜ ᱟᱱ᱾ ᱟᱵᱚ ᱦᱚᱲ ᱦᱚᱯᱚᱱᱟᱜ ᱥᱟᱥᱛᱚᱨ ᱠᱟᱛᱷᱟ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱵᱚᱞᱚ ᱠᱟᱛᱮ ᱱᱚᱣᱟ ᱠᱟᱛᱷᱟ ᱧᱮᱞ ᱞᱮᱠᱷᱟᱱ ᱵᱚᱱ ᱧᱟᱢᱟ ᱡᱮ ᱱᱚᱣᱟ ᱫᱷᱟᱹᱨᱛᱤ ᱪᱚᱨᱟᱪᱚᱨ ᱵᱤᱥᱥᱚ ᱵᱨᱚᱦᱢᱟᱱᱰᱚ ᱵᱟᱧᱪᱟᱣ ᱫᱚᱦᱚ ᱨᱮᱱᱟᱜ ᱥᱟᱱᱟᱢ ᱠᱟᱹᱢᱤ ᱟᱵᱚ ᱥᱟᱹᱨᱤ ᱫᱷᱚᱨᱚᱢ ᱧᱩᱛᱩᱢᱟᱱ ᱫᱷᱚᱨᱚᱢ ᱛᱟᱞᱟᱨᱮ ᱪᱚᱸᱫᱟ ᱢᱮᱱᱟᱜᱼᱟ, ᱱᱚᱣᱟ ᱞᱮᱠᱟ ᱛᱮᱜᱮ ᱠᱟᱹᱢᱤᱜ ᱠᱟᱱᱟ᱾ ᱱᱚᱣᱟ ᱫᱤᱥᱚᱢ ᱨᱮ ᱥᱟᱱᱟᱢ ᱫᱷᱟᱹᱨᱛᱤ ᱡᱟᱠᱟᱛ ᱨᱮ ᱟᱵᱚᱣᱟᱜ ᱡᱚᱢᱥᱤᱢ ᱵᱤᱱᱛᱤ ᱨᱮᱱᱟᱜ ᱦᱤᱸᱥ ᱨᱮ ᱥᱟᱱᱟᱢ ᱫᱟᱨᱮ ᱠᱚᱜᱮ ᱥᱤᱥᱤᱨ ᱪᱷᱟᱣᱤᱡ ᱴᱷᱟᱹᱠᱩᱨ, ᱟᱡ ᱨᱮᱱ ᱥᱤᱨᱡᱚᱱ ᱵᱚᱸᱜᱟ ᱵᱩᱨᱩ ᱠᱚ ᱫᱟᱨᱮ ᱨᱩᱯ ᱨᱮ ᱢᱚᱧᱪᱚᱯᱩᱨᱤ ᱨᱚᱦᱚᱭ ᱟᱠᱟᱫ ᱠᱚᱣᱟ᱾ ᱢᱚᱧᱪᱚᱯᱩᱨᱤ ᱨᱮ ᱱᱩᱠᱩ ᱫᱟᱨᱮ ᱜᱮ ᱟᱵᱚ ᱛᱟᱞᱟᱨᱮ, ᱟᱵᱚᱣᱟᱜ ᱫᱷᱚᱨᱚᱢ ᱨᱟᱸᱫᱟ ᱨᱮ ᱱᱩᱠᱩ ᱜᱮ ᱵᱚᱸᱜᱟ ᱠᱟᱱᱟ ᱠᱚ᱾ ᱚᱱᱟᱛᱮ ᱱᱩᱠᱩ ᱫᱟᱨᱮ ᱨᱮᱱᱟᱜ ᱡᱟᱦᱟᱸ ᱥᱮᱵᱟ ᱢᱮᱱᱟᱜ ᱫᱚ, ᱫᱷᱟᱹᱨᱛᱤ ᱡᱟᱠᱟᱛ ᱨᱮ ᱮᱠᱢᱟᱛᱨᱚ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱦᱤᱸᱥ ᱨᱮᱜᱮ ᱫᱟᱨᱮ ᱨᱮᱱᱟᱜ ᱵᱚᱸᱜᱟ ᱵᱩᱨᱩ ᱨᱮᱱᱟᱜ ᱱᱮᱢᱟᱪᱟᱨ ᱢᱮᱱᱟᱜᱼᱟ᱾ ᱱᱩᱭ ᱫᱟᱨᱮ ᱠᱚᱜᱮ ᱡᱚ ᱥᱟᱠᱟᱢ ᱟᱲᱟᱜ, ᱡᱚ ᱵᱤᱞᱤ ᱟᱲᱟᱜ ᱥᱟᱠᱟᱢ ᱮ ᱮᱢᱟᱵᱚᱱ ᱠᱟᱱᱟ᱾ ᱱᱩᱠᱩ ᱫᱟᱨᱮ ᱠᱚᱜᱮ ᱟᱵᱚ ᱥᱟᱦᱮᱫ ᱨᱮᱱᱟᱜ ᱡᱟᱦᱟᱸ ᱫᱟᱲᱮ, ᱚᱠᱥᱤᱡᱮᱱ ᱠᱚ ᱮᱢᱟᱵᱚᱱ ᱠᱟᱱᱟ᱾ ᱟᱨ ᱟᱵᱚ ᱥᱟᱦᱮᱫ ᱡᱟᱦᱟᱸ ᱵᱚᱱ ᱟᱲᱟᱜ ᱮᱫ ᱫᱚ, ᱱᱚᱣᱟ ᱨᱮᱱᱟᱜ ᱡᱟᱦᱟᱸ ᱜᱮᱥ ᱠᱟᱱᱟ, ᱠᱟᱨᱵᱚᱱ ᱰᱟᱭ ᱚᱠᱥᱟᱭᱤᱰ, ᱵᱟᱹᱲᱤᱡ ᱜᱮᱥ, ᱟᱠᱚ ᱠᱚ ᱦᱟᱛᱟᱣ ᱮᱫᱟ᱾ ᱱᱩᱠᱩ ᱫᱟᱨᱮ ᱠᱚ ᱢᱩᱫᱽᱨᱮ ᱟᱵᱚ ᱥᱚᱭᱚᱝ ᱴᱷᱟᱹᱠᱩᱨ ᱥᱤᱥᱤᱨᱡᱟᱹᱣᱤᱡ ᱫᱚ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭᱟ᱾ ᱱᱩᱭ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭ ᱠᱷᱟᱹᱛᱤᱨ ᱛᱮ ᱱᱩᱭᱟᱜ ᱥᱟᱠᱟᱢ ᱜᱮ ᱟᱵᱚᱣᱟᱜ ᱵᱚᱸᱜᱟ ᱛᱤ ᱠᱟᱱᱟ, ᱵᱚᱸᱜᱟ ᱥᱟᱠᱟᱢ ᱠᱟᱱᱟ᱾ ᱚᱱᱟᱛᱮ ᱱᱩᱭᱟᱜ ᱡᱮᱨ ᱥᱮ ᱱᱩᱭᱟᱜ ᱩᱫᱽᱜᱟᱹᱨ ᱜᱮ ᱫᱷᱩᱲᱟᱹ ᱠᱟᱱᱟ᱾ ᱟᱨ ᱥᱟᱨᱡᱚᱢ ᱨᱮᱱᱟᱜ ᱡᱟᱦᱟᱸ ᱵᱟᱦᱟ, ᱚᱱᱟᱜᱮ ᱵᱚᱸᱜᱟ ᱵᱟᱦᱟ ᱠᱟᱱᱟ᱾ ᱱᱚᱣᱟ ᱫᱷᱟᱹᱨᱛᱤ ᱡᱟᱠᱟᱛ ᱨᱮ ᱥᱟᱱᱟᱢ ᱢᱟᱱᱣᱟ ᱜᱮ ᱟᱠᱚᱣᱟᱜ ᱵᱚᱸᱜᱟ ᱨᱮ, ᱵᱩᱨᱩᱜ ᱨᱮ, ᱥᱩᱯᱨᱩᱫᱚᱜ ᱨᱮ ᱫᱷᱩᱲᱟᱹ ᱟᱛᱟᱨ ᱠᱟᱛᱮ ᱠᱚ ᱵᱚᱸᱜᱟ ᱵᱩᱨᱩᱭᱟ᱾ ᱟᱵᱚ ᱵᱚᱱ ᱵᱚᱸᱜᱟ ᱵᱩᱨᱩᱭᱟ, ᱩᱱᱠᱩ ᱦᱚᱸᱠᱚ ᱵᱚᱸᱜᱟ ᱵᱩᱨᱩᱭᱟ᱾ ᱫᱷᱩᱲᱟᱹ ᱵᱮᱜᱚᱨ ᱚᱠᱚᱭᱟᱜ ᱫᱷᱚᱨᱚᱢ ᱦᱚᱸ ᱡᱟᱦᱟᱸ ᱫᱷᱟᱹᱨᱛᱤ ᱡᱟᱠᱟᱛ ᱫᱷᱚᱨᱚᱢ ᱢᱮᱱᱟᱜ ᱫᱚ, ᱵᱷᱟᱨᱚᱛ ᱨᱮ ᱛᱩᱨᱩᱭ ᱜᱚᱴᱟᱝ ᱫᱷᱚᱨᱚᱢ ᱨᱮᱱᱟᱜ ᱥᱟᱝᱵᱤᱫᱷᱟᱱᱤᱠ ᱥᱤᱠᱨᱤᱛᱤ ᱢᱮᱱᱟᱜ ᱫᱚ, ᱱᱩᱠᱩ ᱪᱟᱦᱮ ᱦᱤᱱᱫᱩ, ᱪᱟᱦᱮ ᱢᱩᱥᱞᱤᱢ, ᱪᱟᱦᱮ ᱤᱥᱟᱹᱭ, ᱪᱟᱦᱮ ᱵᱩᱫᱽᱫᱷᱤᱥᱴ, ᱪᱟᱦᱮ ᱡᱚᱭᱱᱤ, ᱪᱟᱦᱮ ᱥᱤᱠᱷ, ᱪᱟᱦᱮ ᱯᱟᱹᱨᱥᱤ, ᱡᱚ ᱵᱷᱤ ᱦᱳ, ᱥᱟᱱᱟᱢ ᱦᱚᱲ ᱜᱮ ᱫᱷᱩᱲᱟᱹ ᱟᱛᱟᱨ ᱠᱟᱛᱮ ᱠᱚ ᱵᱚᱸᱜᱟ ᱵᱩᱨᱩ ᱴᱷᱮᱱ ᱠᱚ ᱥᱩᱯᱨᱩᱫᱚᱜᱼᱟ, ᱵᱚᱸᱜᱟ ᱟᱨᱟᱫᱷᱚᱱ ᱨᱮᱱᱟᱜ ᱠᱟᱹᱢᱤ ᱠᱚ ᱠᱟᱹᱢᱤᱭᱟ᱾ ᱢᱮᱱᱠᱷᱟᱱ ᱱᱚᱣᱟ ᱫᱷᱩᱲᱟᱹ ᱪᱮᱫ ᱠᱟᱱᱟ? ᱱᱚᱣᱟ ᱫᱷᱩᱲᱟᱹ ᱨᱮᱱᱟᱜ ᱥᱤᱥᱤᱨᱡᱚᱱ ᱨᱮ ᱚᱠᱚᱭ ᱠᱚ ᱵᱚᱸᱜᱟᱣᱟᱜ ᱠᱟᱱᱟ? ᱮᱠᱢᱟᱛᱨᱚ ᱟᱵᱚ ᱥᱟᱱᱛᱟᱲ ᱡᱟᱹᱛᱤ ᱟᱵᱚ ᱥᱟᱹᱨᱤ ᱥᱟᱨᱡᱚᱢ ᱫᱟᱨᱮ ᱵᱚᱱ ᱵᱚᱸᱜᱟᱣᱟᱜ ᱠᱟᱱᱟ᱾ ᱚᱱᱟ ᱥᱟᱹᱨᱤ ᱥᱟᱨᱡᱚᱢ ᱫᱟᱨᱮ ᱨᱮᱱᱟᱜ ᱡᱮᱨ ᱜᱮ ᱫᱷᱩᱲᱟᱹ ᱠᱟᱱᱟ᱾ ᱛᱟᱦᱞᱮ ᱡᱟᱦᱟᱸ ᱠᱟᱛᱷᱟ ᱵᱚᱱ ᱞᱟᱹᱭᱮᱫ ᱛᱟᱦᱮᱸ ᱫᱚ, ᱵᱤᱥᱥᱚ ᱪᱚᱨᱟᱪᱚᱨ ᱨᱮᱱᱟᱜ ᱥᱟᱱᱟᱢ ᱟᱨᱟᱫᱷᱚᱱ ᱡᱩᱜᱽ ᱟᱵᱚ ᱴᱷᱮᱱ ᱠᱷᱚᱱ ᱵᱤᱥᱥᱚ ᱥᱤᱨᱡᱚᱱ ᱨᱮᱱᱟᱜ ᱱᱚᱣᱟ ᱞᱟᱹᱭ ᱨᱮᱱᱟᱜ ᱠᱟᱛᱷᱟ ᱟᱨᱛᱤ ᱠᱟᱱᱟ᱾ ᱢᱮᱱᱠᱷᱟᱱ ᱟᱵᱚ ᱵᱟᱵᱚᱱ ᱵᱟᱲᱟᱭᱟ ᱡᱮ ᱟᱵᱚ ᱱᱚᱣᱟ ᱨᱮᱱ ᱡᱚᱛᱚ ᱠᱷᱚᱱ ᱢᱟᱨᱟᱝ ᱦᱚᱲ ᱠᱟᱱᱟ ᱵᱚᱱ᱾ ᱟᱵᱚ ᱦᱟᱹᱱᱤ ᱱᱟᱹᱭᱟᱜ ᱜᱚᱲᱟ ᱨᱮ ᱥᱚᱛᱚᱜ ᱠᱟᱛᱮ, ᱥᱚᱯᱚᱫ ᱠᱟᱛᱮ ᱦᱟᱱᱛᱮ ᱱᱟᱛᱮ ᱵᱚᱱ ᱥᱮᱱ ᱪᱟᱵᱟᱜ ᱠᱟᱱᱟ᱾ ᱢᱮᱱᱠᱷᱟᱱ ᱩᱱᱠᱩ ᱫᱚ ᱟᱵᱚ ᱴᱷᱮᱱ ᱠᱷᱚᱱ ᱦᱟᱛᱟᱣ ᱠᱟᱛᱮ ᱟᱵᱚ ᱜᱮᱠᱚ ᱚᱥᱤᱠᱟᱹᱨᱮᱫ ᱵᱚᱱᱟ᱾ ᱱᱚᱣᱟ ᱫᱷᱩᱲᱟᱹ ᱨᱮ ᱪᱮᱫ ᱢᱮᱱᱟᱜᱼᱟ? ᱱᱚᱣᱟ ᱨᱮ ᱮᱱᱴᱤᱵᱮᱠᱴᱮᱨᱤᱭᱟ ᱴᱨᱮᱱᱰ ᱢᱮᱱᱟᱜᱼᱟ᱾ ᱱᱚᱣᱟ ᱫᱷᱩᱲᱟᱹ ᱥᱚᱸᱜᱮ ᱟᱵᱚ ᱡᱤᱣᱤ ᱨᱮᱱᱟᱜ ᱥᱟᱶᱦᱮᱫ ᱨᱮᱱᱟᱜ ᱡᱳᱜᱽ ᱢᱮᱱᱟᱜᱼᱟ᱾ ᱚᱲᱟᱜ ᱨᱮ ᱡᱩᱫᱤ ᱢᱤᱫᱴᱟᱝ ᱡᱟᱦᱟᱱ ᱦᱮᱲᱮ ᱛᱟᱱᱟᱜ ᱫᱷᱩᱣᱟᱹᱭᱮᱱᱟ, ᱟᱵᱚ ᱥᱮ ᱞᱚᱵᱚᱜ ᱫᱷᱩᱣᱟᱹᱭᱮᱱᱟ, ᱜᱚᱭᱴᱷᱟ ᱫᱷᱩᱣᱟᱹᱭᱮᱱᱟ, ᱛᱟᱦᱞᱮ ᱟᱵᱚ ᱱᱚᱣᱟ ᱡᱤᱣᱤ ᱚᱱᱟ ᱥᱟᱸᱦᱮᱫ ᱵᱟᱭ ᱦᱟᱛᱟᱣ ᱫᱟᱲᱮᱭᱟᱜᱼᱟ, ᱟᱸᱫ ᱢᱟᱸᱫᱟᱜ ᱟᱠᱚ᱾ ᱮᱢᱚᱱᱠᱤ ᱱᱚᱣᱟ ᱟᱸᱫ ᱢᱟᱸᱫᱟ ᱛᱮ ᱦᱚᱲ ᱜᱚᱡ ᱦᱚᱸᱠᱚ ᱜᱩᱡᱩᱜᱼᱟ᱾ ᱦᱚᱭᱛᱳ ᱜᱷᱚᱨ ᱚᱲᱟᱜ ᱫᱩᱣᱟᱹᱨ ᱡᱚᱛᱚ ᱵᱚᱱᱫᱚ ᱠᱟᱛᱮ ᱱᱚᱣᱟ ᱫᱷᱩᱣᱟᱹ, ᱰᱤᱵᱟᱹ ᱨᱮᱱᱟᱜ ᱫᱷᱩᱣᱟᱹ ᱦᱳᱠ, ᱪᱮ ᱦᱟᱨᱤᱠᱮᱱ ᱨᱮᱱᱟᱜ ᱫᱷᱩᱣᱟᱹ ᱦᱳᱠ, ᱚᱱᱟ ᱥᱩᱨᱛᱮ ᱱᱚᱣᱟ ᱠᱮᱨᱳᱥᱤᱱ ᱨᱮᱱᱟᱜ ᱫᱷᱩᱣᱟᱹ ᱦᱳᱠ, ᱜᱚᱭᱴᱷᱟ ᱫᱷᱩᱣᱟᱹ ᱦᱳᱠ, ᱚᱲᱟᱜ ᱫᱩᱣᱟᱹᱨ ᱵᱚᱱᱫᱚ ᱛᱟᱦᱮᱱ ᱠᱷᱟᱱ ᱢᱤᱫᱴᱟᱝ ᱦᱚᱲ ᱥᱟᱸᱦᱮᱫ ᱵᱚᱱᱫᱚ ᱠᱟᱛᱮ ᱜᱚᱡ ᱨᱮᱦᱚᱸᱭ ᱜᱚᱡ ᱫᱟᱲᱮᱭᱟᱜᱼᱟ᱾ ᱢᱮᱱᱠᱷᱟᱱ ᱚᱱᱟ ᱡᱟᱦᱟᱸ ᱜᱚᱭᱴᱷᱟ ᱫᱷᱩᱣᱟᱹᱜ ᱠᱟᱱᱟ, ᱚᱸᱰᱮ ᱫᱷᱩᱣᱟᱹ ᱪᱩᱨᱩᱡᱟᱜ ᱠᱷᱟᱱ ᱫᱚ ᱦᱚᱲᱢᱚ ᱟᱸᱫ ᱢᱟᱸᱫᱟ ᱢᱩᱪᱟᱹᱫᱚᱜᱼᱟ᱾ ᱛᱟᱨ ᱢᱟᱱᱮ ᱡᱤᱣᱤ ᱚᱱᱟ ᱫᱷᱩᱣᱟᱹ, ᱫᱷᱩᱲᱟᱹ ᱨᱮᱱᱟᱜ ᱫᱷᱩᱣᱟᱹ ᱡᱤᱣᱤ ᱦᱟᱛᱟᱣ ᱫᱟᱲᱮᱭᱟᱜᱼᱟ᱾ ᱱᱚᱣᱟ ᱡᱮ ᱫᱷᱩᱲᱟᱹ ᱥᱚᱸᱜᱮ ᱡᱤᱣᱤ ᱨᱮᱱᱟᱜ ᱡᱳᱜᱽ ᱢᱮᱱᱟᱜ ᱫᱚ, ᱱᱚᱣᱟ ᱡᱳᱜᱽ ᱟᱵᱚᱣᱟᱜ ᱵᱚᱸᱜᱟ ᱵᱩᱨᱩ ᱛᱟᱞᱟᱨᱮ ᱢᱮᱱᱟᱜᱼᱟ᱾ ᱟᱵᱚ ᱦᱚᱲ ᱦᱚᱯᱚᱱ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱫᱚ, ᱫᱤᱥᱚᱢ ᱵᱚᱸᱜᱟ ᱢᱮᱱᱟᱜ ᱠᱚᱣᱟ, ᱚᱲᱟᱜ ᱵᱚᱸᱜᱟ ᱢᱮᱱᱟᱜ ᱠᱚᱣᱟ, ᱦᱟᱯᱲᱟᱢ ᱵᱚᱸᱜᱟ ᱢᱮᱱᱟᱜ ᱠᱚᱣᱟ, ᱩᱯᱮᱞ ᱵᱚᱸᱜᱟ ᱠᱚᱫᱚ ᱫᱤᱥᱚᱢ ᱵᱚᱸᱜᱟ ᱠᱟᱱᱟ ᱠᱚ᱾ ᱟᱵᱟᱨ ᱦᱟᱯᱲᱟᱢ ᱵᱚᱸᱜᱟ ᱢᱮᱱᱟᱜ ᱠᱚᱣᱟ, ᱡᱟᱦᱟᱸᱭ ᱫᱚ ᱛᱤᱠᱤ ᱪᱟᱣᱞᱮ ᱨᱮᱠᱚ ᱦᱟᱛᱟᱣᱟ, ᱜᱚᱡ ᱪᱟᱣᱞᱮ ᱨᱮᱠᱚ ᱦᱟᱛᱟᱣᱟ, ᱡᱟᱦᱟᱸᱭ ᱫᱚ ᱠᱩᱴᱟᱹᱢ ᱛᱮᱠᱚ ᱦᱟᱛᱟᱣᱟ, ᱡᱟᱦᱟᱸᱭ ᱫᱚ ᱴᱷᱟᱹᱠᱩᱨᱟᱜ ᱛᱤ ᱨᱮᱠᱚ ᱦᱟᱛᱟᱣᱟ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱫᱷᱟᱹᱨᱛᱤ ᱡᱟᱠᱟᱛ ᱚᱠᱚᱭ ᱢᱟᱱᱣᱟ ᱦᱚᱸ ᱥᱟᱨᱡᱚᱢ ᱥᱟᱠᱟᱢ, ᱥᱟᱨᱠᱚᱢ ᱯᱟᱛᱲᱟ ᱨᱮ ᱫᱟᱠᱟ ᱡᱚᱢ, ᱩᱛᱩ ᱡᱚᱢ ᱵᱟᱠᱚ ᱵᱟᱲᱟᱭ ᱠᱮᱭᱟ᱾ ᱥᱟᱨᱡᱚᱢ ᱥᱟᱠᱟᱢ ᱨᱮᱱᱟᱜ ᱯᱟᱛᱲᱟ ᱨᱮ, ᱥᱟᱨᱡᱚᱢ ᱥᱟᱠᱟᱢ ᱨᱮᱱᱟᱜ ᱯᱷᱩᱲᱩᱜ ᱨᱮ ᱮᱠᱢᱟᱛᱨᱚ ᱟᱵᱚ ᱥᱟᱱᱛᱟᱲ ᱜᱮ ᱡᱚᱡᱚᱢ ᱵᱚᱱ ᱵᱟᱲᱟᱭᱟ᱾ ᱱᱤᱛᱚᱜ ᱵᱤᱥᱥᱚ ᱡᱚᱜᱚᱛ ᱨᱮ ᱪᱮᱫ ᱦᱩᱭᱱᱟ? ᱛᱟᱢᱟᱢ ᱡᱚᱛᱚ ᱡᱟᱹᱛ ᱨᱮᱱ ᱦᱚᱲ ᱜᱮ ᱥᱟᱨᱡᱚᱢ ᱥᱟᱠᱟᱢ ᱨᱮᱱᱟᱜ ᱛᱷᱟᱞᱟ ᱯᱟᱛᱟ ᱵᱮᱱᱟᱣ ᱠᱚ ᱮᱦᱚᱵ ᱠᱮᱫᱟ᱾ ᱥᱟᱨᱡᱚᱢ ᱥᱟᱠᱟᱢ ᱨᱮᱱᱟᱜ ᱵᱟᱹᱴᱤ ᱵᱮᱱᱟᱣ ᱠᱚ ᱮᱦᱚᱵ ᱠᱮᱫᱟ᱾ ᱡᱟᱦᱟᱸ ᱥᱟᱨᱡᱚᱢ ᱥᱟᱠᱟᱢ ᱮᱱᱦᱤᱞᱳᱜ ᱟᱵᱚ ᱥᱟᱱᱛᱟᱲᱟᱜ ᱵᱚᱸᱜᱟ ᱵᱩᱨᱩ ᱨᱮᱱᱟᱜ ᱡᱚᱢ ᱧᱩ ᱨᱮᱱᱟᱜ ᱵᱮᱯᱟᱨ ᱛᱟᱦᱮᱸ ᱠᱟᱱ ᱛᱟᱵᱚᱱᱟ, ᱟᱵᱚ ᱡᱤᱞ ᱯᱤᱴᱷᱟᱹᱭᱟᱵᱚᱱ ᱥᱟᱨᱡᱚᱢ ᱥᱟᱠᱟᱢ ᱨᱮ, ᱟᱵᱚ ᱫᱟᱠᱟ ᱵᱚᱱ ᱡᱚᱢᱟ ᱥᱟᱨᱡᱚᱢ ᱯᱟᱛᱲᱟ ᱨᱮ, ᱟᱵᱚ ᱩᱛᱩ ᱵᱚᱱ ᱡᱚᱢᱟ ᱥᱟᱨᱡᱚᱢ ᱯᱷᱩᱲᱩᱜ ᱨᱮ, ᱟᱵᱚ ᱵᱚᱱ ᱵᱚᱸᱜᱟᱭᱟᱵᱚᱱ ᱥᱟᱨᱡᱚᱢ ᱯᱷᱩᱲᱩᱜ ᱨᱮ᱾ ᱱᱚᱣᱟ ᱯᱷᱩᱲᱩᱜ ᱨᱮᱱᱟᱜ ᱦᱟᱹᱴᱤᱧ ᱢᱮᱱᱟᱜᱼᱟ, ᱵᱚᱸᱜᱟ ᱯᱷᱩᱲᱩᱜ ᱢᱮᱱᱟᱜᱼᱟ, ᱪᱩᱴᱩᱞ ᱯᱷᱩᱲᱩᱜ ᱢᱮᱱᱟᱜᱼᱟ᱾ ᱱᱚᱜᱼᱚ ᱱᱚᱣᱟ ᱡᱟᱦᱟᱸ ᱥᱤᱨᱡᱚᱱ ᱥᱤᱥᱤᱨᱡᱚᱱ ᱨᱟᱹᱲ ᱨᱮᱱᱟᱜ ᱱᱚᱣᱟ ᱥᱟᱠᱟᱢ ᱛᱮᱦᱮᱧ ᱟᱠᱚ ᱠᱚ ᱦᱟᱛᱟᱣ ᱠᱮᱫᱟ᱾ ᱚᱠᱚᱭ ᱴᱷᱮᱱ ᱛᱟᱦᱮᱸ ᱠᱟᱱᱟ? ᱟᱵᱚ ᱥᱟᱱᱛᱟᱲ ᱡᱟᱹᱛᱤᱭᱟᱜ ᱫᱷᱚᱨᱚᱢ ᱨᱮ ᱱᱤᱛ ᱦᱚᱸ ᱢᱮᱱᱟᱜᱼᱟ᱾ ᱚᱱᱟ ᱥᱟᱨᱡᱚᱢ ᱥᱟᱠᱟᱢ ᱛᱮ ᱟᱵᱚ ᱴᱷᱟᱹᱠᱩᱨ ᱴᱷᱮᱱ ᱩᱱᱤᱭᱟᱜ ᱛᱤ ᱛᱮ ᱩᱱᱤ ᱜᱮᱵᱚᱱ ᱮᱢᱟᱭᱟ᱾ ᱟᱢᱟᱜ ᱛᱤ ᱛᱮ ᱟᱢ ᱜᱮᱢ ᱡᱚᱢᱟ, ᱮᱴᱟᱜ ᱦᱚᱲᱟᱜ ᱛᱤ ᱛᱮᱫᱚ ᱵᱟᱢ ᱡᱚᱢᱟ᱾ ᱟᱡᱚ ᱫᱚ ᱛᱤᱱᱟᱹᱜ ᱮᱢ ᱡᱚᱢᱟ? ᱡᱚᱠᱷᱚᱱ ᱜᱤᱫᱽᱨᱟᱹ ᱡᱚᱢ ᱵᱟᱭ ᱵᱟᱲᱟᱭᱟ, ᱟᱡᱚᱭᱟ ᱠᱚ, ᱩᱱᱤ ᱯᱟᱹᱨᱠᱟᱹᱣᱮᱭᱟ ᱠᱚ, ᱛᱤ ᱛᱮᱠᱚ ᱡᱚᱢᱟ᱾ ᱟᱨ ᱵᱟᱝ ᱨᱮᱦᱚᱸ ᱩᱱᱤ ᱡᱚᱡᱚᱢ ᱛᱤ ᱫᱚ ᱩᱱᱤ ᱮᱢᱱᱤ ᱠᱚ ᱩᱥᱨᱟᱹᱣᱟᱭ᱾ ᱛᱟᱦᱞᱮ ᱟᱵᱚ ᱴᱷᱟᱹᱠᱩᱨᱟᱜ ᱡᱩᱫᱤ ᱦᱚᱲᱢᱚ ᱨᱮ ᱡᱤᱣᱤ ᱢᱮᱱᱟᱭᱟ, ᱥᱟᱨᱡᱚᱢ ᱫᱟᱨᱮ ᱨᱩᱯ ᱨᱮ ᱱᱩᱭ ᱢᱮᱱᱟᱭᱟ᱾ ᱥᱟᱹᱨᱤ ᱥᱟᱨᱡᱚᱢ ᱨᱩᱯᱤ ᱱᱚᱣᱟ ᱵᱚᱸᱜᱟ ᱵᱩᱨᱩ ᱨᱮ ᱛᱤᱥ ᱵᱚᱱ ᱵᱚᱸᱜᱟᱭᱟ? ᱟᱵᱚ ᱵᱟᱦᱟ ᱨᱮᱵᱚᱱ ᱵᱚᱸᱜᱟᱭᱟ, ᱵᱟᱦᱟ ᱢᱟᱜ ᱢᱚᱬᱮ ᱨᱮᱵᱚᱱ ᱵᱚᱸᱜᱟᱭᱟ᱾ ᱱᱚᱣᱟ ᱵᱚᱸᱜᱟ ᱨᱮ ᱥᱟᱹᱨᱤ ᱥᱟᱨᱡᱚᱢ ᱵᱩᱴᱟᱹ ᱨᱮ ᱥᱟᱨᱡᱚᱢ ᱫᱟᱨᱮ ᱜᱮᱵᱚᱱ ᱡᱟᱦᱮᱨ ᱛᱷᱟᱱᱟ᱾ ᱡᱩᱫᱤ ᱥᱟᱨᱡᱚᱢ ᱫᱟᱨᱮ ᱵᱟᱝ ᱛᱟᱦᱮᱸ ᱞᱮᱱᱠᱷᱟᱱ ᱫᱚ, ᱛᱮᱦᱮᱧ ᱡᱮᱢᱚᱱ ᱱᱚᱰᱮ ᱵᱚᱱ ᱵᱚᱸᱜᱟ ᱵᱩᱨᱩ ᱠᱮᱫᱟ, ᱥᱟᱨᱡᱚᱢ ᱰᱟᱹᱨ ᱵᱚᱱ ᱵᱤᱫ ᱠᱮᱫᱟ, ᱴᱷᱟᱹᱠᱩᱨ ᱵᱚᱱ ᱨᱚᱦᱚᱭ ᱠᱮᱫᱮᱭᱟ᱾ ᱱᱩᱭ ᱥᱟᱢᱟᱝ ᱨᱮ, ᱴᱷᱟᱹᱠᱩᱨᱟᱜ ᱥᱟᱢᱟᱝ ᱨᱮ, ᱢᱟᱱᱮ ᱥᱟᱹᱨᱤ ᱥᱟᱨᱡᱚᱢ ᱵᱩᱴᱟᱹ ᱨᱮ, ᱴᱷᱟᱹᱠᱩᱨᱟᱜ ᱜᱮ ᱛᱤ ᱥᱟᱨᱡᱚᱢ ᱥᱟᱠᱟᱢ ᱨᱮ, ᱴᱷᱟᱹᱠᱩᱨᱟᱜ ᱜᱮ ᱡᱮᱨ ᱫᱷᱩᱲᱟᱹ ᱟᱛᱟᱨ ᱠᱟᱛᱮ, ᱴᱷᱟᱹᱠᱩᱨᱟᱜ ᱜᱮ ᱵᱟᱦᱟ ᱥᱟᱹᱨᱤ ᱥᱟᱨᱡᱚᱢ ᱵᱩᱴᱟᱹ ᱨᱮᱵᱚᱱ ᱩᱭᱩᱜ ᱠᱮᱫᱟ᱾ ᱱᱚᱣᱟ ᱵᱟᱦᱟ ᱛᱤᱱ ᱞᱮᱠᱟᱱᱟ? ᱵᱟᱨ ᱞᱮᱠᱟᱱᱟ᱾ ᱢᱤᱫᱴᱟᱝ ᱦᱩᱭᱩᱜ ᱠᱟᱱᱟ ᱰᱮᱱᱴᱤᱡ ᱟᱱᱟᱜ ᱵᱟᱦᱟ, ᱱᱚᱣᱟ ᱫᱚ ᱥᱩᱫ ᱨᱮᱠᱚ ᱨᱮᱵᱮᱫᱟ, ᱫᱟᱞᱮᱭᱟᱠᱚ ᱜᱚᱜᱚ ᱦᱚᱲ ᱠᱚ᱾ ᱟᱨ ᱠᱚᱲᱟ ᱜᱤᱫᱽᱨᱟᱹ ᱫᱚ ᱞᱩᱛᱩᱨ ᱨᱮᱠᱚ ᱨᱮᱵᱮᱫᱟ᱾ ᱠᱚᱲᱟ ᱜᱤᱫᱽᱨᱟᱹ ᱠᱚ ᱵᱟᱦᱟᱭᱟ, ᱠᱩᱲᱤ ᱜᱤᱫᱽᱨᱟᱹ ᱥᱮ ᱜᱚᱜᱚ ᱦᱚᱲ ᱠᱚ ᱫᱟᱞᱮᱭᱟ᱾ ᱛᱟᱦᱞᱮ ᱚᱱᱟ ᱥᱟᱨᱡᱚᱢ ᱵᱟᱦᱟ ᱰᱟᱹᱱᱴᱤ ᱟᱹᱱᱤᱡ ᱵᱟᱦᱟ ᱠᱟᱱᱟ᱾ ᱢᱟᱛᱠᱚᱢ ᱵᱟᱦᱟ, ᱰᱟᱹᱱᱴᱤ ᱟᱹᱱᱤᱡ ᱵᱟᱦᱟ, ᱛᱤᱱᱟᱹᱜ ᱵᱟᱦᱟ ᱢᱮᱱᱟᱜ ᱫᱚ ᱥᱟᱱᱟᱢ ᱜᱮ ᱫᱟᱨᱮ ᱵᱟᱦᱟ ᱫᱚ ᱰᱟᱹᱱᱴᱤ ᱟᱹᱱᱤᱡ ᱵᱟᱦᱟ᱾ ᱰᱟᱹᱱᱴᱤ ᱟᱹᱱᱤᱡ ᱵᱟᱦᱟ ᱵᱮᱜᱚᱨ ᱟᱵᱟᱨ ᱵᱤᱱ ᱰᱟᱹᱱᱴᱤᱡ ᱵᱟᱦᱟ ᱢᱮᱱᱟᱜᱼᱟ, ᱚᱱᱟ ᱫᱚ ᱥᱤᱸᱫᱩᱨ ᱠᱟᱱᱟ᱾ ᱛᱟᱦᱞᱮ ᱜᱚᱜᱚ ᱠᱚ ᱡᱟᱦᱟᱸ ᱵᱚᱱ ᱜᱚᱝ ᱠᱟᱫ ᱠᱚᱣᱟ, ᱵᱚᱸᱜᱟ ᱵᱟᱦᱟ ᱢᱚᱧᱪᱚᱯᱩᱨᱤ ᱨᱮ ᱚᱛ ᱨᱮ ᱵᱚᱸᱜᱟ ᱠᱟᱛᱮ ᱥᱟᱨᱡᱚᱢ ᱪᱮᱛᱟᱱ ᱨᱮ, ᱫᱟᱹᱲᱩᱣᱟᱹ ᱪᱮᱛᱟᱱ ᱨᱮ ᱵᱟᱵᱟ ᱜᱚᱜᱚᱭ ᱤᱛᱩᱫ ᱟᱠᱟᱫᱮᱭᱟ, ᱥᱤᱸᱫᱩᱨ ᱟᱠᱟᱫᱮᱭᱟ, ᱵᱟᱦᱟ ᱟᱠᱟᱫᱮᱭᱟ᱾ ᱚᱱᱟ ᱵᱟᱦᱟ ᱚᱠᱚᱭ ᱮᱢ ᱟᱠᱟᱫᱟ? ᱵᱟᱵᱟᱭ ᱮᱢ ᱟᱠᱟᱫᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟᱯᱞᱟ, ᱵᱟᱯᱟᱞᱟ᱾ ᱪᱮᱫ ᱥᱟᱠᱟᱢ ᱨᱮ ᱮᱢ ᱮᱫᱟᱭ? ᱚᱱᱟ ᱥᱟᱨᱡᱚᱢ ᱥᱟᱠᱟᱢ ᱨᱮ ᱮᱢᱟᱭ᱾ ᱯᱮᱭᱟ ᱥᱟᱨᱡᱚᱢ ᱥᱟᱠᱟᱢ ᱢᱟᱹᱡᱷᱤ ᱜᱚᱰᱮᱛ ᱠᱚ ᱵᱟᱪᱷᱟᱣ ᱟᱠᱚ, ᱡᱟᱦᱟᱸ ᱠᱚ ᱡᱚᱲ ᱡᱚᱲ ᱥᱤᱨ ᱢᱮᱱᱟᱜ ᱫᱚ, ᱚᱱᱟ ᱥᱟᱠᱟᱢ ᱨᱮ ᱡᱚᱡᱚᱢ ᱫᱷᱟᱨᱮ ᱛᱤᱸᱜᱩ ᱠᱟᱛᱮ ᱢᱟᱹᱱᱢᱤ ᱥᱟᱫᱚᱢ ᱨᱮ ᱟᱡᱨᱮᱱ ᱟᱠᱚ ᱠᱷᱚᱸᱰ ᱡᱟᱶᱟᱭ ᱡᱟᱦᱟᱸᱭ ᱠᱩᱴᱟᱹᱢ ᱛᱟᱞᱟ ᱟᱠᱟᱱ ᱫᱚ, ᱩᱱᱤ ᱡᱟᱶᱟᱭᱟᱜ ᱥᱟᱫᱚᱢ ᱨᱮ, ᱦᱚᱲᱢᱚ ᱨᱮ ᱜᱷᱚᱬᱟ ᱠᱟᱛᱮ, ᱢᱮᱱᱮᱠ ᱢᱟᱹᱱᱢᱤ ᱥᱟᱫᱚᱢ ᱨᱮ ᱫᱟᱹᱣᱲᱟᱹ ᱨᱮ ᱟᱬᱜᱚ ᱟᱠᱟᱱ ᱡᱟᱦᱮᱨ ᱮᱨᱟ ᱨᱩᱯᱤ ᱴᱷᱟᱹᱠᱨᱟᱹᱱᱟᱜ ᱨᱩᱯ, ᱵᱟᱹᱦᱩ ᱠᱩᱲᱤ ᱨᱩᱯ ᱨᱮ ᱦᱟᱛᱟᱣ ᱟᱠᱟᱫ ᱫᱚ, ᱱᱩᱭᱮ ᱢᱚᱞᱚᱝ ᱨᱮ ᱥᱤᱸᱫᱩᱨᱟᱭ ᱠᱟᱱᱟ᱾ ᱱᱚᱣᱟ ᱥᱟᱠᱟᱢ ᱪᱮᱫ ᱠᱟᱱᱟ? ᱴᱷᱟᱹᱠᱩᱨᱟᱜ ᱠᱟᱱᱟ᱾ ᱴᱷᱟᱹᱠᱩᱨ ᱚᱠᱚᱭ ᱠᱟᱱᱟᱭ? ᱴᱷᱟᱹᱠᱩᱨ ᱜᱮ ᱟᱥᱚᱞ ᱥᱤᱥᱤᱨᱡᱟᱹᱣᱤᱡ ᱠᱟᱱᱟᱭ᱾ ᱥᱮᱨᱢᱟᱯᱩᱨᱤ, ᱢᱚᱧᱪᱚᱯᱩᱨᱤ, ᱯᱟᱛᱟᱞᱯᱩᱨᱤ, ᱯᱮ ᱯᱩᱨᱤ, ᱥᱟᱱᱟᱢ ᱜᱮ ᱥᱤᱥᱤᱨᱡᱟᱹᱣᱤᱡ ᱠᱟᱱᱟᱭ ᱴᱷᱟᱹᱠᱩᱨ᱾ ᱟᱵᱚ ᱦᱚᱲᱢᱚ ᱛᱟᱞᱟᱨᱮ ᱱᱩᱭ ᱴᱷᱟᱹᱠᱩᱨ ᱜᱮ ᱮᱱᱮᱡ ᱠᱟᱱᱟᱭ᱾ ᱚᱠᱟ ᱞᱮᱠᱟᱛᱮ ᱦᱮᱡ ᱮᱱᱟᱭ? ᱟᱵᱚᱣᱟᱜ ᱡᱚᱢᱥᱤᱢ ᱵᱤᱱᱛᱤ ᱨᱮ ᱱᱚᱣᱟ ᱠᱟᱛᱷᱟ ᱵᱚᱱ ᱵᱚᱞᱚ ᱞᱮᱱᱠᱷᱟᱱ ᱵᱚᱱ ᱧᱮᱞᱟ, ᱦᱟᱸᱥ ᱦᱟᱸᱥᱤᱞ ᱪᱮᱬᱮ ᱨᱮ ᱴᱷᱟᱹᱠᱩᱨ ᱚᱝ ᱛᱮ ᱢᱟᱱᱣᱟ ᱡᱤᱣᱤ, ᱟᱭᱟᱜ ᱡᱤᱣᱤ ᱦᱟᱹᱴᱤᱧ ᱟᱠᱟᱫᱟ᱾ ᱚᱱᱟ ᱦᱟᱸᱥ ᱦᱟᱸᱥᱤᱞ ᱡᱟᱦᱟᱸᱭ ᱚᱝ ᱛᱮ ᱡᱤᱣᱤ ᱮᱢ ᱠᱮᱫ ᱫᱚ, ᱱᱩᱠᱤᱱ ᱠᱤᱱ ᱡᱤᱣᱮᱫ ᱮᱱᱟ᱾ ᱡᱚᱢᱥᱤᱢ ᱵᱤᱱᱛᱤ ᱱᱚᱣᱟ ᱠᱟᱛᱷᱟ ᱵᱚᱱ ᱞᱟᱹᱭᱟ, ᱚᱱᱟ ᱠᱟᱛᱷᱟ ᱯᱳᱭᱞᱳ ᱨᱮ ᱠᱟᱹᱴᱤᱡ ᱟᱵᱚ ᱥᱚᱡᱷᱮ ᱠᱟᱛᱷᱟ, ᱠᱷᱟᱴᱚ ᱢᱟᱪᱷᱟᱛᱮ ᱢᱩᱞ ᱠᱟᱛᱷᱟ, ᱟᱵᱚᱣᱟᱜ ᱫᱷᱚᱨᱚᱢ ᱪᱮᱫ ᱠᱟᱱᱟ, ᱱᱚᱣᱟ ᱫᱚᱠᱚ ᱞᱟ ᱫᱟᱠᱚ ᱥᱮ ᱨᱟᱯᱟᱜᱟᱠᱚ, ᱱᱚᱣᱟ ᱨᱮ ᱫᱟᱜ ᱨᱮ ᱦᱩᱭᱩᱜᱼᱟ ᱥᱮ ᱚᱛ ᱨᱮ ᱫᱟᱜᱼᱟ ᱥᱮ ᱥᱮᱨᱢᱟ ᱨᱮ ᱫᱟᱨᱮ ᱨᱮ ᱦᱩᱭᱩᱜᱼᱟ, ᱱᱚᱣᱟ ᱠᱟᱛᱷᱟ ᱢᱩᱞ ᱵᱩᱡᱽ ᱞᱟᱹᱜᱤᱫ ᱜᱮ ᱯᱳᱭᱞᱳ ᱨᱮ ᱱᱚᱣᱟ ᱠᱟᱛᱷᱟ ᱠᱟᱹᱴᱤᱡ ᱵᱚᱱ ᱞᱟᱹᱭ ᱛᱚᱨᱟᱣᱟᱜ ᱠᱟᱱᱟ ᱡᱮ ᱫᱷᱚᱨᱚᱢ ᱪᱮᱫ ᱠᱟᱱᱟ, ᱚᱠᱟ ᱠᱷᱚᱱ ᱦᱮᱡ ᱮᱱᱟ᱾ ᱛᱟᱦᱞᱮ ᱚᱱᱟ ᱥᱟᱹᱨᱤ ᱥᱟᱨᱡᱚᱢ ᱡᱟᱦᱟᱸ ᱨᱩᱯ ᱨᱮ ᱢᱮᱱᱟᱜᱼᱟ, ᱢᱚᱧᱪᱚᱯᱩᱨᱤ ᱨᱮ ᱫᱟᱨᱮ ᱨᱩᱯ ᱨᱮ, ᱡᱤᱣ ᱨᱩᱯ ᱨᱮ ᱚᱠᱟᱨᱮ ᱦᱮᱡ ᱮᱱᱟᱭ? ᱴᱷᱟᱹᱠᱨᱟᱹᱱᱟᱜ ᱢᱟᱹᱭᱞᱟᱹ ᱨᱮ ᱛᱤᱨᱢᱤᱫ ᱛᱮ ᱡᱟᱞᱟᱯᱩᱨᱤ ᱛᱟᱞᱟᱨᱮ ᱴᱷᱟᱹᱠᱨᱟᱹᱱᱟᱜ ᱦᱟᱸᱥᱞᱤ ᱡᱟᱝ ᱨᱮᱱᱟᱜ ᱢᱟᱹᱭᱞᱟᱹ ᱛᱤᱨᱢᱤᱫ ᱛᱮ ᱵᱟᱨᱭᱟ ᱪᱮᱬᱮ ᱯᱩᱛᱲᱟᱹᱭ ᱵᱮᱱᱟᱣ ᱠᱮᱫ ᱠᱤᱱᱟᱹ᱾ ᱱᱩᱠᱤᱱ ᱫᱚ ᱜᱮᱰᱮ ᱠᱟᱱᱟ ᱠᱤᱱ᱾ ᱧᱩᱛᱩᱢᱟᱫ ᱠᱤᱱᱟ ᱠᱚ ᱢᱤᱫᱴᱟᱝ ᱦᱟᱸᱥ, ᱢᱤᱫᱴᱟᱝ ᱦᱟᱸᱥᱤᱞ᱾ ᱠᱚᱲᱟ ᱫᱚ ᱦᱟᱸᱥ, ᱠᱩᱲᱤ ᱫᱚ ᱦᱟᱸᱥᱤᱞ᱾ ᱱᱩᱠᱤᱱ ᱜᱮ ᱯᱚᱝᱲᱟ ᱠᱤᱱ ᱯᱟᱨᱪᱟᱣ ᱨᱮᱱ ᱦᱚᱲ ᱠᱟᱱᱟ ᱠᱤᱱ᱾ ᱱᱚᱣᱟ ᱠᱟᱛᱷᱟ ᱨᱮ ᱟᱵᱚ ᱡᱚᱠᱷᱚᱱ ᱢᱟᱱᱣᱟ ᱵᱚᱱ, ᱢᱤᱫᱴᱟᱝ ᱠᱩᱲᱤ ᱜᱤᱫᱽᱨᱟᱹ ᱦᱟᱨᱟᱭᱮᱱᱟ, ᱢᱟᱱᱮ ᱩᱱᱤ ᱦᱚᱲ ᱠᱩᱲᱟᱹᱣ ᱮᱱᱟᱭ, ᱛᱟᱦᱞᱮ ᱵᱚᱱ ᱞᱟᱹᱭᱟ ᱦᱟᱸᱥ ᱫᱷᱩᱲᱤ ᱠᱚᱴᱟ ᱠᱮᱫᱟ᱾ ᱚᱱᱟ ᱦᱟᱸᱥ ᱫᱷᱩᱲᱤ ᱡᱮ ᱠᱚᱴᱟᱭᱮᱫ ᱫᱚ, ᱦᱟᱸᱥ ᱫᱷᱩᱲᱤ ᱠᱚᱴᱟ ᱱᱚᱣᱟ ᱟᱯᱟᱞᱮᱫ ᱱᱚᱣᱟ ᱠᱟᱛᱷᱟ ᱨᱮ, ᱢᱮᱱᱮᱠ ᱱᱩᱭ ᱫᱚ ᱥᱤᱥᱤᱨᱡᱚᱱ ᱨᱟᱹᱲ ᱨᱮ ᱠᱩᱲᱤ ᱨᱩᱯ ᱨᱮᱱᱟᱜ ᱯᱚᱨᱤᱯᱩᱨᱱᱚᱛᱟᱭ ᱦᱟᱛᱟᱣ ᱠᱮᱫᱟ᱾ ᱚᱱᱟ ᱦᱟᱸᱥ ᱠᱟᱛᱷᱟ ᱦᱟᱸᱰᱮ ᱠᱷᱚᱱᱟᱜ ᱥᱮᱴᱮᱨ ᱟᱠᱟᱱ ᱛᱟᱵᱚᱱᱟ, ᱩᱱᱠᱤᱱ ᱠᱷᱚᱱᱟᱜ ᱡᱤᱭᱚᱱ ᱥᱤᱨᱡᱚᱱ ᱞᱮᱱᱟ᱾ ᱡᱟᱦᱟᱸᱭ ᱠᱩᱲᱤ ᱜᱤᱫᱽᱨᱟᱹ ᱦᱟᱸᱥ ᱫᱷᱩᱲᱤ ᱵᱟᱭ ᱠᱚᱴᱟᱭᱟ, ᱱᱩᱭ ᱫᱚ ᱯᱚᱝᱲᱟ ᱯᱟᱪᱟᱣ ᱨᱮᱱᱟᱜ ᱫᱟᱲᱮ ᱦᱚᱲᱢᱚ ᱨᱮ ᱵᱟᱝ ᱥᱤᱨᱡᱟᱹᱜ ᱛᱟᱭᱟ, ᱵᱟᱝ ᱵᱚᱨᱠᱮᱛᱚᱜ ᱛᱟᱭᱟ᱾ ᱛᱟᱦᱞᱮ ᱚᱱᱟ ᱦᱟᱸᱥ ᱨᱮ ᱴᱷᱟᱹᱠᱨᱟᱹᱱ ᱟᱭᱳᱣᱟᱜ ᱡᱟᱦᱟᱸ ᱢᱟᱹᱭᱞᱟᱹ ᱨᱮ ᱵᱟᱨᱭᱟ ᱯᱩᱛᱲᱟᱹᱭ ᱵᱮᱱᱟᱣ ᱠᱮᱫ ᱠᱤᱱ ᱫᱚ, ᱚᱱᱟᱨᱮ ᱚᱝ ᱛᱮ ᱴᱷᱟᱹᱠᱩᱨ ᱡᱤᱣᱤ ᱮᱢ ᱠᱮᱫᱟ᱾ ᱢᱟᱱᱣᱟ ᱩᱭᱦᱟᱹᱨ ᱠᱟᱛᱮ ᱢᱟᱱᱣᱟ ᱥᱤᱨᱡᱚᱱ ᱵᱚᱞ ᱵᱚᱨᱠᱮᱛ ᱞᱟᱹᱜᱤᱫ ᱟᱭᱟᱜ ᱡᱤᱣᱤ ᱨᱮᱱᱟᱜ ᱦᱟᱹᱴᱤᱧ ᱢᱟᱱᱣᱟ ᱨᱩᱯ ᱨᱮ ᱩᱱᱤ ᱚᱝ ᱛᱮ ᱵᱟᱹᱭᱥᱟᱹᱣ ᱠᱮᱫᱟ᱾ ᱱᱩᱠᱤᱱ ᱦᱟᱸᱥ ᱦᱟᱸᱥᱤᱞ ᱵᱟᱨᱭᱟ ᱵᱮᱞᱮ ᱠᱤᱱ ᱵᱮᱞᱮ ᱠᱮᱫᱟ᱾ ᱚᱠᱟ ᱨᱮᱠᱤᱱ ᱵᱮᱞᱮ ᱠᱮᱫᱟ? ᱫᱚᱨᱭᱟ ᱛᱟᱞᱟᱨᱮ᱾ ᱫᱚᱨᱭᱟ ᱛᱟᱞᱟ ᱜᱷᱩᱴᱩ ᱢᱟ ᱵᱟᱹᱱᱩᱜ, ᱡᱟᱞᱟᱯᱩᱨᱤ ᱟᱠᱟᱱ᱾ ᱴᱷᱟᱹᱠᱩᱨᱮ ᱡᱟᱞᱟᱯᱩᱨᱤ ᱟᱠᱟᱫ, ᱯᱟᱛᱟᱞ ᱠᱷᱚᱱᱟᱜ ᱫᱟᱜ ᱵᱷᱩᱠ ᱵᱷᱩᱠ ᱠᱟᱛᱮ ᱨᱟᱠᱟᱵ ᱠᱮᱫᱟᱭ᱾ ᱯᱟᱛᱟᱞ ᱨᱮ ᱫᱟᱜ ᱮ ᱵᱟᱸᱫᱤ ᱫᱚᱦᱚ ᱟᱠᱟᱫᱟ, ᱚᱱᱟ ᱠᱷᱚᱱᱟᱜ ᱟᱡ ᱵᱟᱹᱱᱥᱤ ᱦᱟᱯᱟᱛᱮ ᱠᱩᱸᱭ ᱞᱟ ᱠᱟᱛᱮ, ᱚᱱᱟ ᱛᱟᱵ ᱠᱟᱛᱮ ᱫᱟᱜ ᱵᱷᱩᱠ ᱵᱷᱩᱠ ᱠᱟᱛᱮ ᱢᱚᱧᱪᱚᱯᱩᱨᱤ ᱡᱟᱞᱟᱯᱩᱨᱤᱭᱮᱱᱟ᱾ ᱱᱚᱣᱟ ᱡᱟᱞᱟᱯᱩᱨᱤ ᱨᱮ ᱯᱚᱭᱨᱟᱱᱤ ᱥᱟᱠᱟᱢᱮ ᱨᱚᱦᱚᱭ ᱠᱮᱫᱟ᱾ ᱯᱚᱭᱨᱟᱱᱤ ᱫᱟᱨᱮ ᱚᱠᱟᱨᱮ ᱛᱟᱦᱮᱸ ᱠᱟᱱᱟ? ᱥᱮᱨᱢᱟᱯᱩᱨᱤ ᱨᱮ ᱴᱷᱟᱹᱠᱩᱨᱟᱜ ᱠᱮᱣᱥᱟᱹᱨᱤ ᱰᱟᱹᱰᱤ ᱨᱮ ᱚᱱᱟ ᱯᱚᱭᱨᱟᱱᱤ, ᱚᱱᱟ ᱡᱤᱣᱤ ᱫᱟᱜ ᱠᱟᱱᱟ᱾ ᱢᱚᱧᱪᱚᱯᱩᱨᱤ ᱨᱮ ᱡᱟᱞᱟᱯᱩᱨᱤ ᱨᱮ ᱨᱚᱦᱚᱭ ᱠᱮᱫᱟ, ᱚᱱᱟ ᱫᱟᱞᱠᱟᱣᱱᱟ, ᱟᱹᱰᱤ ᱢᱟᱨᱟᱝ ᱥᱟᱠᱟᱢ ᱮᱱᱟ, ᱵᱟᱦᱟᱭᱮᱱᱟ᱾ ᱚᱱᱟ ᱥᱟᱠᱟᱢ ᱪᱚᱴ ᱨᱮ ᱦᱟᱸᱥ ᱦᱟᱸᱥᱤᱞ ᱠᱤᱱ ᱵᱤᱞᱤ ᱠᱮᱫᱟ᱾ ᱡᱚᱠᱷᱚᱱ ᱱᱩᱠᱤᱱ ᱦᱟᱢᱟᱞᱚᱜ ᱠᱟᱱᱟ ᱠᱤᱱ, ᱥᱮᱨᱢᱟ ᱨᱮ ᱱᱩᱠᱤᱱ ᱦᱟᱸᱥ ᱦᱟᱸᱥᱤᱞ ᱢᱟᱹᱱᱢᱤ ᱠᱤᱱ, ᱩᱱᱠᱤᱱ ᱢᱟᱹᱱᱢᱤ ᱥᱟᱠᱟᱢ ᱪᱚᱴ ᱨᱮᱠᱤᱱ ᱵᱩᱥᱟᱹᱲ ᱮᱱᱟ᱾ ᱦᱟᱸᱥ ᱮ ᱦᱚᱵᱚᱨ ᱠᱮᱫᱟ, ᱦᱟᱸᱥᱤᱞ ᱮ ᱦᱚᱵᱚᱨ ᱠᱮᱫᱟ, ᱟᱨ ᱚᱱᱟᱨᱮ ᱨᱚᱠᱚᱡ ᱜᱚᱸᱜᱷᱟ ᱠᱚ ᱥᱤᱨᱡᱚᱱ ᱞᱮᱫ ᱠᱚᱣᱟ, ᱤᱪᱟᱹᱜ ᱠᱚ, ᱦᱟᱹᱠᱩ ᱠᱚ, ᱠᱟᱴᱠᱚᱢ ᱠᱚ ᱥᱤᱨᱡᱚᱱ ᱞᱮᱫ ᱠᱚᱣᱟ, ᱚᱱᱟ ᱡᱚᱢ ᱠᱟᱛᱮ ᱱᱩᱠᱤᱱ ᱠᱤᱱ ᱵᱟᱧᱪᱟᱣ ᱮᱱᱟ᱾ ᱚᱱᱟ ᱵᱤᱞᱤ ᱠᱷᱚᱱᱟᱜ ᱵᱟᱨᱭᱟ ᱢᱟᱱᱣᱟ ᱠᱤᱱ ᱦᱩᱭᱱᱟ, ᱩᱱᱠᱤᱱ ᱜᱮ ᱟᱵᱚᱨᱮᱱ ᱫᱚ ᱟᱹᱫ ᱢᱟᱱᱣᱟ ᱠᱟᱱᱟ ᱠᱤᱱ, ᱯᱳᱭᱞᱳ ᱦᱟᱯᱲᱟᱢ ᱠᱟᱱᱟ ᱠᱤᱱ᱾ ᱱᱩᱠᱤᱱᱟᱜ ᱧᱩᱛᱩᱢ ᱦᱩᱭᱩᱜ ᱠᱟᱱᱟ ᱯᱤᱞᱪᱩ ᱦᱟᱲᱟᱢ, ᱯᱤᱞᱪᱩ ᱵᱩᱰᱷᱤ᱾ ᱯᱤᱞᱪᱩ ᱦᱟᱲᱟᱢ, ᱯᱤᱞᱪᱩ ᱵᱩᱲᱦᱤ ᱱᱚᱣᱟ ᱫᱩᱞᱟᱹᱲ ᱠᱟᱛᱮ ᱞᱤᱴᱟᱹ ᱧᱩᱛᱩᱢᱮᱫ ᱠᱤᱱ ᱛᱟᱦᱮᱸᱱ᱾ ᱪᱮᱫᱟᱜ? ᱫᱮᱵᱟᱞᱳᱠ ᱠᱚ ᱵᱚᱛᱚᱨᱚᱜ ᱠᱟᱱᱛᱮ ᱱᱩᱠᱤᱱ ᱫᱚ ᱯᱤᱞᱪᱩ ᱜᱮᱠᱤᱱ ᱛᱟᱦᱮᱸ ᱠᱟᱱᱛᱮ, ᱱᱩᱭ ᱫᱚ ᱯᱤᱞᱪᱩ ᱦᱟᱲᱟᱢ, ᱯᱤᱞᱪᱩ ᱵᱩᱰᱷᱤ, ᱢᱟᱱᱮ ᱦᱟᱲᱟᱢ ᱟᱠᱟᱱᱟᱭ ᱚᱱᱠᱟ ᱫᱚ ᱵᱟᱝ, ᱥᱮ ᱵᱩᱰᱷᱤ ᱟᱠᱟᱱᱟᱭ ᱚᱱᱠᱟ ᱫᱚ ᱵᱟᱝ, ᱵᱩᱰᱷᱤ᱾ ᱟᱵᱚ ᱮᱠᱷᱚᱱ ᱢᱤᱫᱴᱟᱝ ᱜᱤᱫᱽᱨᱟᱹ ᱵᱚᱱ ᱦᱚᱦᱚᱭᱟ, "ᱮ ᱦᱟᱲᱟᱢ, ᱚᱠᱟᱛᱮᱢ ᱪᱟᱞᱟᱣ ᱞᱮᱱᱟ? ᱮ ᱦᱚᱯᱚᱱ ᱦᱟᱲᱟᱢ, ᱫᱮᱞᱟ ᱦᱤᱡᱩᱜ ᱢᱮ, ᱫᱟᱠᱟ ᱠᱚ ᱵᱟᱢ ᱡᱚᱢ ᱞᱮᱫ ᱫᱚ᱾ ᱮ ᱵᱩᱰᱤ, ᱟᱞᱚᱢ ᱟᱹᱲᱤ ᱛᱟᱞᱟᱝᱟ᱾ ᱞᱮᱴᱠᱟ ᱫᱩᱞᱟᱹᱲ ᱠᱟᱛᱮ ᱦᱟᱲᱟᱢ ᱵᱩᱰᱤ ᱵᱚᱱ ᱦᱚᱦᱚ ᱟᱠᱚᱣᱟ᱾ ᱦᱟᱲᱟᱢ ᱵᱩᱰᱤ ᱫᱚᱠᱚ ᱵᱟᱝ ᱠᱟᱱᱟ ᱩᱱᱠᱩ ᱫᱚ᱾ ᱱᱚᱣᱟ ᱦᱟᱲᱟᱢ ᱠᱟᱛᱷᱟ ᱚᱠᱟ ᱠᱷᱚᱱ ᱦᱮᱡ ᱮᱱᱟ? ᱩᱱ ᱥᱚᱢᱚᱭ ᱞᱤᱴᱟᱹ ᱱᱩᱠᱤᱱ ᱠᱤᱱ ᱫᱚᱢᱮ ᱠᱤᱱ ᱵᱚᱛᱚᱨᱚᱜ ᱠᱟᱱᱛᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱵᱚᱛᱚᱨ ᱠᱤᱱᱟ᱾ ᱚᱠᱚᱭ ᱠᱚ ᱵᱚᱛᱚᱨ ᱦᱚᱪᱚᱭᱮᱫ ᱠᱤᱱᱟ? ᱫᱮᱵᱟᱞᱳᱠ ᱠᱚ ᱵᱚᱛᱚᱨ ᱦᱚᱪᱚ ᱞᱮᱫ ᱠᱤᱱᱟ᱾ ᱦᱤᱦᱤᱲᱤ ᱯᱤᱯᱤᱲᱤ ᱱᱚᱝᱠᱟ ᱠᱤᱱ ᱵᱚᱛᱚᱨᱚᱜ ᱠᱟᱱᱛᱮ ᱟᱨᱚ ᱚᱱᱠᱟ ᱥᱟᱛᱴᱤ ᱡᱟᱭᱜᱟ ᱨᱮ ᱠᱷᱚᱡᱽ ᱠᱷᱟᱢᱟᱨ ᱥᱮ ᱰᱷᱤᱯᱪᱩᱭ ᱛᱩᱠᱟᱹ, ᱠᱟᱹᱦᱩ ᱠᱟᱜ, ᱵᱷᱟᱨᱚ ᱵᱤᱫᱞᱟᱹᱭ, ᱵᱤᱨ ᱵᱷᱩᱸᱭ, ᱱᱚᱝᱠᱟ 12 ᱜᱚᱴᱟᱝ ᱴᱷᱟᱶ ᱨᱮ ᱟᱥᱮᱱ ᱞᱮᱫ ᱠᱤᱱᱟᱹᱭ᱾ ᱩᱱᱠᱤᱱ ᱵᱚᱛᱚᱨᱚᱜ ᱠᱟᱱ ᱛᱮᱠᱤᱱ ᱚᱱᱠᱟ ᱧᱩᱛᱩᱢᱟᱫ ᱠᱤᱱ ᱛᱟᱦᱮᱱᱟ᱾ ᱛᱟᱦᱞᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭᱩᱜ ᱮᱱᱟ ᱵᱮᱞᱮ ᱠᱷᱚᱱᱟᱜ᱾ ᱱᱤᱛᱚᱜ ᱦᱚᱲ ᱠᱚ ᱞᱟᱹᱭᱫᱟ, ᱴᱚᱴᱚ ᱥᱟᱜ ᱮᱫᱟ ᱠᱚ ᱡᱮ ᱪᱮᱬᱮ ᱵᱮᱞᱮ ᱠᱷᱚᱱᱟᱜ ᱠᱤ ᱢᱟᱱᱣᱟ ᱠᱚ ᱦᱩᱭ ᱫᱟᱲᱮᱭᱟᱜᱼᱟ? ᱢᱮᱱᱠᱷᱟᱱ ᱱᱚᱣᱟ ᱠᱟᱛᱷᱟ ᱛᱚᱧᱪᱚᱠ ᱞᱮᱠᱷᱟᱱ ᱵᱤᱜᱽᱜᱟᱱᱮ ᱞᱟᱹᱭᱫᱟ, ᱦᱮᱸ ᱠᱚ ᱦᱩᱭᱩᱜᱼᱟ᱾ ᱢᱟᱱᱣᱟ ᱡᱟᱦᱟᱸ ᱵᱟᱹᱰ ᱵᱩᱠᱮᱛ ᱦᱩᱭᱩᱜ ᱠᱟᱱ ᱫᱚ ᱰᱤᱢᱵᱟᱥᱚᱭ ᱠᱷᱚᱱᱟᱜ ᱦᱩᱭᱩᱜ ᱠᱟᱱᱟ᱾ ᱰᱤᱢᱵᱟᱥᱚᱭ ᱡᱩᱫᱤ ᱦᱚᱲᱢᱚ ᱨᱮ ᱵᱟᱝ ᱯᱨᱚᱰᱟᱠᱥᱚᱱ ᱞᱮᱱᱟ, ᱥᱩᱠᱨᱟᱥᱚᱭ ᱵᱟᱝ ᱵᱤᱰᱤᱝ ᱠᱟᱛᱮ ᱯᱚᱝᱲᱟ ᱵᱟᱠᱚ ᱯᱟᱨᱪᱟᱜᱼᱟ᱾ ᱛᱟᱦᱞᱮ ᱮᱱᱦᱤᱞᱳᱜ ᱟᱵᱚ ᱠᱟᱛᱷᱟ ᱠᱚ ᱞᱟᱹᱭ ᱞᱮᱫ ᱛᱟᱵᱚᱱᱟ, ᱵᱤᱱᱛᱤ ᱠᱚ ᱞᱟᱹᱭᱫᱟ, ᱜᱨᱚᱱᱛᱷᱚ ᱠᱚ ᱞᱟᱹᱭᱫᱟ᱾ ᱛᱮᱦᱮᱧ ᱫᱚ ᱵᱤᱜᱽᱜᱟᱱᱮ ᱞᱟᱹᱭᱫᱟ, ᱦᱮᱸ, ᱰᱤᱢᱵᱟᱥᱚᱭ ᱠᱷᱚᱱᱟᱜ ᱜᱮ, ᱢᱟᱱᱮ ᱵᱮᱞᱮ ᱠᱷᱚᱱᱟᱜ ᱜᱮ ᱡᱤᱵᱟᱜ ᱥᱤᱨᱡᱚᱱ ᱫᱚ ᱦᱩᱭᱩᱜᱼᱟ᱾ ᱪᱟᱦᱮ ᱢᱟᱱᱣᱟ ᱦᱩᱭᱩᱜ, ᱡᱚ ᱵᱷᱤ ᱦᱳ, ᱡᱚᱛᱚᱠᱷᱚᱱ ᱦᱚᱲᱢᱚ ᱨᱮ ᱱᱚᱣᱟ ᱥᱤᱥᱤᱨᱡᱚᱱ ᱨᱟᱹᱲ ᱵᱟᱝ ᱵᱚᱦᱤᱞᱚᱜᱼᱟ, ᱰᱤᱢᱵᱟᱥᱚᱭ ᱨᱮᱱᱟᱜ ᱥᱤᱥᱤᱨᱡᱚᱱ ᱵᱟᱝ ᱦᱤᱡᱩᱜᱼᱟ, ᱛᱚᱛᱚᱠᱷᱚᱱ ᱢᱤᱫᱴᱟᱝ ᱥᱤᱨᱡᱚᱱ ᱵᱟᱝ ᱦᱩᱭᱩᱜᱼᱟ᱾ ᱵᱮᱞᱮ ᱠᱷᱚᱱ ᱜᱮ, ᱰᱤᱢᱵᱟᱥᱚᱭ ᱠᱷᱚᱱᱟᱜ ᱢᱟᱹᱱᱢᱤ ᱠᱚ ᱦᱩᱭ ᱠᱟᱱᱟ᱾ ᱟᱵᱚ ᱪᱮᱫ ᱠᱚ ᱦᱩᱭ ᱠᱟᱱᱟ? ᱟᱵᱚᱣᱟᱜ ᱥᱤᱨᱡᱚᱱ ᱨᱮᱱᱟᱜ ᱠᱟᱛᱷᱟ ᱪᱮᱫ ᱮ ᱞᱟᱹᱭᱫᱟ? ᱫᱟᱜ ᱛᱟᱞᱟ ᱨᱮᱠᱚ ᱦᱩᱭ ᱠᱟᱱᱟ᱾ ᱟᱵᱚ ᱜᱤᱫᱽᱨᱟᱹ ᱫᱚ ᱫᱟᱜ ᱛᱟᱞᱟ ᱨᱮᱜᱮ ᱛᱟᱦᱮᱱᱟ᱾ ᱯᱚᱭᱨᱟᱱᱤ ᱥᱟᱠᱟᱢ ᱵᱟᱨᱟᱠ, ᱡᱟᱦᱟᱸ ᱨᱮ ᱦᱟᱸᱥ ᱦᱟᱸᱥᱤᱞ ᱠᱤᱱ ᱵᱮᱞᱮ ᱞᱮᱫ ᱫᱚ, ᱚᱸᱰᱮ ᱦᱟᱸᱥᱤᱞᱮ ᱦᱚᱵᱚᱨ ᱠᱟᱛᱮ ᱵᱮᱞᱮ ᱠᱷᱚᱱᱟᱜ ᱢᱟᱱᱣᱟ ᱠᱤᱱ ᱦᱩᱭᱮᱱ ᱫᱚ, ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭᱮᱱ ᱫᱚ, ᱟᱵᱚᱨᱮᱱ ᱯᱳᱭᱞᱳ ᱢᱟᱱᱣᱟ ᱠᱤᱱ ᱦᱩᱭᱮᱱ ᱫᱚ, ᱚᱱᱠᱟ ᱵᱟᱨᱟᱠ ᱜᱮ ᱟᱵᱚ ᱮᱸᱜᱟᱛ ᱠᱩᱠᱷᱤ ᱨᱮ ᱜᱤᱫᱽᱨᱟᱹ ᱫᱚ ᱫᱟᱜ ᱛᱟᱞᱟ ᱨᱮᱜᱮᱭ ᱛᱟᱦᱮᱱᱟ᱾ ᱯᱚᱭᱨᱟᱱᱤ ᱥᱟᱠᱟᱢ ᱡᱮᱢᱚᱱ ᱯᱚᱴᱚᱢ ᱡᱮᱢᱚᱱ ᱫᱟᱜ ᱛᱟᱦᱮᱱᱟ, ᱚᱱᱠᱟ ᱫᱟᱜ ᱯᱚᱴᱚᱢ ᱛᱟᱦᱮᱱᱟ᱾ ᱱᱚᱣᱟ ᱵᱚᱦᱚᱜ ᱫᱟᱜ ᱦᱚᱥᱚᱨ ᱛᱟᱞᱟᱛᱮ ᱢᱚᱧᱪᱚᱯᱩᱨᱤ ᱨᱮ ᱠᱚᱞᱮ ᱵᱟᱞᱮ ᱚᱭᱚᱜᱚᱜᱼᱟ᱾ ᱱᱚᱣᱟᱛᱮ ᱟᱵᱚ ᱡᱤᱣᱤ ᱫᱚ ᱫᱟᱜ ᱛᱟᱞᱟ ᱨᱮᱜᱮ ᱢᱮᱱᱟᱜᱼᱟ᱾ ᱱᱚᱜᱼᱚ ᱱᱚᱣᱟ ᱡᱟᱦᱟᱸ ᱯᱚᱭᱨᱟᱱᱤ ᱥᱟᱠᱟᱢ ᱢᱮᱱᱟᱜ ᱫᱚ, ᱱᱚᱣᱟ ᱯᱚᱭᱨᱟᱱᱤ ᱰᱮᱱᱴᱤ ᱨᱮᱱᱟᱜ ᱯᱷᱮᱰ ᱨᱮ ᱡᱮᱢᱚᱱ ᱯᱚᱭᱨᱟᱱᱤ ᱵᱟᱦᱟ ᱟᱨᱚ ᱰᱮᱱᱴᱤ ᱠᱟᱛᱮ ᱥᱟᱲᱚᱜᱼᱟ, ᱡᱟᱦᱟᱸ ᱨᱮ ᱥᱤᱨᱡᱚᱱ ᱨᱟᱹᱲ ᱢᱮᱱᱟᱜᱼᱟ, ᱟᱵᱚᱣᱟᱜ ᱠᱚᱞᱮ ᱵᱟᱞᱮ ᱩᱭᱩᱜ ᱥᱚᱸᱜᱮ ᱛᱮ ᱠᱚᱞᱮ ᱵᱟᱞᱮ ᱥᱚᱸᱜᱮ ᱜᱮ ᱜᱤᱫᱽᱨᱟᱹᱣᱟᱜ ᱵᱟᱦᱟ ᱵᱩᱠᱟᱹ ᱥᱚᱸᱜᱮ ᱨᱮᱦᱚᱸ ᱞᱟᱴᱷᱟ ᱛᱟᱦᱮᱱᱟ᱾ ᱡᱟᱦᱟᱸᱭ ᱜᱚᱜᱚ ᱠᱚ ᱚᱲᱟᱜ ᱨᱮ, ᱱᱩᱠᱩ ᱟᱵᱚ ᱥᱮᱫᱟᱭ ᱫᱚ ᱠᱚᱞᱮ ᱵᱟᱞᱮ ᱚᱲᱟᱜ ᱨᱮᱜᱮ ᱦᱩᱭᱩᱜ ᱠᱟᱱᱟ, ᱱᱩᱠᱩ ᱠᱚ ᱵᱟᱲᱟᱭᱟ ᱡᱮ ᱜᱤᱫᱽᱨᱟᱹ ᱦᱚᱥᱚᱨ ᱥᱟᱶ ᱥᱟᱶᱛᱮ ᱚᱱᱟ ᱛᱟᱭᱚᱢ ᱨᱮᱜᱮ ᱵᱟᱦᱟ ᱦᱚᱸ ᱦᱚᱥᱚᱨᱚᱜᱼᱟ᱾ ᱱᱚᱣᱟ ᱵᱟᱦᱟ ᱨᱮ ᱟᱵᱚ ᱴᱷᱤᱠ ᱠᱚ, ᱟᱵᱚᱨᱮᱱ ᱜᱚᱜᱚ ᱦᱚᱲ ᱠᱚᱠᱚ ᱵᱟᱲᱟᱭᱟᱠᱚ ᱡᱮ ᱛᱤᱱᱟᱹᱜ ᱱᱩᱭ ᱨᱮᱱ ᱠᱚᱞᱮ ᱵᱟᱞᱮ ᱢᱮᱱᱟᱜ ᱠᱚ ᱛᱟᱭᱟ, ᱛᱤᱱᱟᱹᱜ ᱜᱤᱫᱽᱨᱟᱹ ᱢᱮᱱᱟᱜ ᱠᱚ ᱛᱟᱭᱟ, ᱵᱟᱦᱟ ᱜᱮ ᱩᱱᱠᱩ ᱥᱟᱹᱠᱷᱤ ᱮᱢᱟ ᱠᱚᱣᱟ᱾ ᱛᱤᱱᱟᱹᱜ ᱠᱚᱲᱟ ᱜᱤᱫᱽᱨᱟᱹ, ᱛᱤᱱᱟᱹᱜ ᱠᱩᱲᱤ ᱜᱤᱫᱽᱨᱟᱹ ᱩᱱᱠᱩ ᱞᱟᱹᱭ ᱫᱟᱲᱮᱭᱟᱜ ᱠᱮᱭᱟ᱾ ᱫᱷᱟᱹᱨᱛᱤ ᱨᱮᱱ ᱚᱠᱚᱭ ᱵᱤᱜᱽᱜᱟᱱᱤ ᱦᱚᱸ ᱵᱟᱠᱚ ᱞᱟᱹᱭ ᱫᱟᱲᱮᱭᱟᱜᱼᱟ᱾ ᱟᱵᱚ ᱢᱤᱫᱴᱟᱝ ᱡᱮ ᱵᱟᱹᱦᱩ ᱵᱤᱴᱤ ᱨᱮᱱ ᱯᱳᱭᱞᱳ ᱩᱭᱩᱜ ᱮᱱ ᱠᱷᱟᱱ ᱜᱮ ᱢᱟᱢᱟ ᱟᱭᱳ ᱵᱟᱵᱟ ᱟᱭᱳ ᱛᱟᱠᱚ ᱡᱟᱦᱟᱸᱭ ᱠᱚ ᱥᱩᱨ ᱞᱮᱱ ᱫᱚ, ᱫᱤᱫᱤ ᱵᱩᱰᱷᱤ ᱛᱟᱠᱚ ᱥᱩᱨ ᱞᱮᱱ ᱫᱚᱠᱚ, ᱱᱩᱠᱩ ᱵᱟᱦᱟ ᱟᱛᱟᱝ ᱥᱟᱶ ᱛᱮᱠᱚ ᱞᱟᱹᱭᱟ, "ᱱᱤᱱᱟᱹᱜ ᱱᱚᱢᱵᱚᱨ ᱯᱚᱨ ᱨᱮ ᱠᱚᱲᱟ ᱜᱤᱫᱽᱨᱟᱹ ᱢᱮᱱᱟᱭᱟ᱾" ᱛᱟᱦᱞᱮ ᱚᱱᱟ ᱫᱟᱜ ᱠᱷᱚᱱᱟᱜ ᱜᱮ ᱥᱤᱨᱡᱚᱱᱚᱜ ᱠᱟᱱᱟ, ᱡᱤᱣᱤ ᱫᱟᱜ ᱛᱟᱞᱟ ᱨᱮᱜᱮ ᱢᱮᱱᱟᱜᱼᱟ᱾ ᱡᱚᱠᱷᱚᱱ ᱱᱩᱭ ᱵᱟᱹᱦᱩ ᱵᱚᱱ ᱵᱟᱹᱱᱤᱡ ᱟᱹᱜᱩᱭᱮᱭᱟ, ᱟᱵᱚ ᱵᱚᱱ ᱵᱟᱹᱦᱩ ᱵᱟᱹᱱᱤᱡ ᱨᱮᱱᱟᱜ ᱵᱚᱱ ᱥᱮᱨᱮᱧᱟ ᱡᱮ, "বর্ধমান বাজার রে জলের ভিতরে যে ফুলের বাগান, জলের ভিতরে যে ফুলের বাগান, জল মরিল ফুল ফুটিল, সে গো ফুলের দাম টাকা টাকা।" ᱥᱮᱨᱮᱧᱟᱵᱚᱱ ᱛᱚ᱾ ᱦᱚᱲᱛᱮ ᱱᱚᱣᱟ ᱠᱟᱛᱷᱟ ᱠᱚ ᱞᱟᱹᱭᱫᱟ ᱟᱨᱦᱚᱸ ᱡᱮ, "ᱵᱚᱨᱫᱷᱚᱢᱟᱱ ᱵᱟᱡᱟᱨ ᱨᱮ ᱫᱟᱜ ᱵᱷᱤᱛᱨᱤ ᱨᱮᱦᱚᱸ ᱵᱟᱦᱟ ᱵᱟᱜᱟᱱ᱾" ᱵᱟᱹᱦᱩ ᱵᱚᱱ ᱪᱤᱭᱟᱹᱭᱮ ᱠᱟᱱᱟ, ᱥᱮᱨᱮᱧ ᱮᱫᱟ ᱵᱚᱱ᱾ ᱫᱟᱜ ᱦᱚᱸ ᱟᱸᱡᱮᱫ ᱮᱱᱟ, ᱵᱟᱦᱟ ᱦᱚᱸ ᱥᱟᱲ ᱮᱱᱟ, ᱚᱱᱟ ᱵᱟᱦᱟ ᱜᱚᱱᱚᱝ ᱴᱟᱠᱟ ᱴᱟᱠᱟ᱾ ᱚᱱᱟ ᱴᱟᱠᱟ ᱛᱮ ᱜᱚᱱᱚᱝ ᱵᱚᱱ ᱥᱤᱫᱤᱭᱟ, ᱜᱚᱱᱚᱝ ᱵᱚᱱ ᱮᱢ ᱠᱟᱛᱮ ᱵᱚᱱ ᱚᱱᱟ ᱵᱟᱦᱟ ᱵᱚᱱ ᱥᱤᱫ ᱟᱹᱜᱩᱭᱟ᱾ ᱪᱮᱫ ᱮᱢᱚᱱ ᱵᱟᱦᱟ ᱠᱟᱱᱟ ᱡᱟᱦᱟᱸ ᱫᱚ ᱫᱟᱜ ᱵᱷᱤᱛᱨᱤ ᱨᱮ ᱥᱟᱲ ᱟᱠᱟᱱᱟ? ᱟᱵᱟᱨ ᱫᱟᱜ ᱟᱸᱡᱮᱫᱚᱜᱼᱟ, ᱚᱱᱟ ᱵᱟᱦᱟ ᱥᱟᱲᱚᱜᱼᱟ᱾ ᱛᱟᱦᱞᱮ ᱡᱤᱣᱤ ᱫᱟᱜ ᱛᱟᱞᱟᱨᱮ ᱢᱮᱱᱟᱜᱼᱟ᱾ ᱵᱟᱦᱟ ᱛᱤᱨᱮ ᱥᱟᱲᱚᱜᱼᱟ? ᱟᱵᱚ ᱡᱚᱠᱷᱚᱱ ᱜᱮ ᱢᱟᱱᱣᱟᱭ ᱜᱚᱡ ᱮᱱᱟ, ᱥᱟᱨᱟ ᱥᱮᱸᱜᱮᱞ ᱨᱮ ᱵᱟᱦᱟ ᱥᱟᱲᱚᱜᱼᱟ᱾ ᱚᱱᱟᱜᱮ ᱡᱟᱝ ᱵᱟᱦᱟ ᱠᱟᱱᱟ᱾ ᱱᱚᱣᱟ ᱟᱵᱚ ᱚᱱᱟ ᱛᱮᱠᱚ ᱫᱚᱝ ᱠᱚ ᱥᱮᱨᱮᱧᱟ, ᱮ ᱟᱭᱳ ᱛᱚᱣᱟ ᱫᱟᱨᱮ, ᱢᱟᱭᱟᱢ ᱪᱮᱛᱟᱱ ᱠᱷᱚᱱᱮᱢ ᱦᱟᱞᱟᱝ ᱞᱤᱫᱤᱧ, ᱢᱟᱭᱟᱢ ᱪᱮᱛᱟᱱ ᱠᱷᱚᱱᱮᱢ ᱦᱟᱞᱟᱝ ᱞᱤᱫᱤᱧ᱾ ᱟᱰᱷᱟᱨᱚ ᱵᱩᱰᱷᱟᱹᱨᱚ ᱜᱩᱡᱩᱜ ᱨᱮ ᱜᱩᱨᱩᱜ ᱨᱮ ᱥᱮᱸᱜᱮᱞ ᱪᱮᱛᱟᱱ ᱠᱷᱚᱱᱤᱧ ᱦᱟᱞᱟᱝ ᱢᱮᱭᱟ᱾ ᱪᱮᱫ ᱥᱮᱨᱮᱧ ᱠᱮᱪᱮᱫ ᱮ ᱞᱟᱹᱭ ᱦᱚᱪᱚᱭᱮᱫᱟ? ᱭᱩ ᱫᱚ ᱢᱟᱭᱟᱢ ᱪᱮᱛᱟᱱ ᱠᱷᱚᱱᱮ ᱱᱩᱭ ᱠᱚᱞᱮ ᱵᱟᱞᱮ ᱦᱟᱞᱟᱝ ᱠᱟᱫᱮ ᱨᱮᱦᱚᱸᱭ, ᱵᱚᱦᱚᱜ ᱫᱟᱜ ᱦᱚᱥᱚᱨ ᱛᱟᱞᱟᱛᱮ ᱠᱚᱞᱮ ᱵᱟᱞᱮ ᱢᱚᱧᱪᱚᱯᱩᱨᱤ ᱨᱮ ᱩᱭᱩᱜ ᱟᱠᱟᱱ ᱨᱮᱦᱚᱸ, ᱡᱚᱠᱷᱚᱱ ᱭᱩᱭ ᱜᱩᱡᱩᱜᱼᱟ, ᱭᱩ ᱫᱚ ᱥᱮᱸᱜᱮᱞ ᱪᱮᱛᱟᱱ ᱨᱮ ᱦᱟᱞᱟᱝ ᱮᱭᱟᱭ᱾ ᱢᱮᱱᱮᱠ ᱡᱟᱝ ᱵᱟᱦᱟ ᱨᱮ ᱱᱚᱣᱟ ᱥᱮᱸᱜᱮᱞ ᱥᱟᱲᱚᱜᱼᱟ, ᱥᱮᱸᱜᱮᱞ ᱪᱮᱛᱟᱱ ᱨᱮ ᱱᱚᱣᱟ ᱵᱟᱦᱟ ᱥᱟᱦᱟᱜᱼᱟ, ᱚᱱᱠᱟᱱᱟᱜ ᱵᱟᱦᱟ ᱠᱟᱱᱟ᱾ ᱚᱱᱟᱛᱮ ᱢᱤᱫᱴᱟᱝ ᱦᱟᱲᱟᱢᱮ ᱜᱚᱡ ᱞᱮᱱᱠᱷᱟᱱ ᱫᱚ ᱢᱮᱱᱟᱠᱚ ᱡᱮ ᱯᱷᱟᱞᱱᱟ ᱦᱟᱲᱟᱢ ᱫᱚ ᱱᱚᱝᱠᱟ 5 ᱫᱤᱱ ᱞᱮᱴᱮᱵ ᱞᱮᱴᱮᱵ ᱮ ᱛᱟᱦᱮᱸ ᱠᱟᱱᱟ, ᱱᱚᱜᱼᱚᱭ ᱛᱮᱦᱮᱧ ᱵᱷᱳᱨ ᱵᱮᱞᱟᱭ ᱟᱸᱡᱮᱫ ᱮᱱᱟ᱾ ᱟᱸᱡᱮᱫ ᱮᱱᱟ ᱢᱚᱛᱞᱚᱵ ᱪᱮᱫ ᱟᱸᱡᱮᱫᱚᱜᱼᱟ? ᱢᱟᱱᱮ ᱡᱤᱣᱤ ᱫᱟᱜ ᱟᱸᱡᱮᱫ ᱮᱱᱟ, ᱡᱤᱣᱤ ᱟᱸᱡᱮᱫ ᱮᱱᱟ᱾ ᱟᱨᱚ ᱜᱤᱫᱽᱨᱟᱹ ᱠᱚ ᱢᱟᱠᱚ ᱦᱟᱲᱟᱢ ᱵᱩᱰᱷᱤ ᱠᱚ ᱦᱟᱲᱟᱢ ᱞᱮᱱᱠᱷᱟᱱ ᱠᱚ ᱞᱟᱹᱭᱟᱠᱚ, "ᱮ ᱵᱟᱹᱵᱩ, ᱱᱤᱛᱚᱜ ᱤᱧᱟᱹᱜ ᱠᱟᱛᱷᱟ ᱵᱟᱯᱮ ᱵᱩᱡᱽ ᱮᱫᱟ, ᱦᱟᱯᱮ ᱫᱩᱲᱩᱵ ᱞᱮᱱ ᱜᱮ ᱵᱩᱡᱽ ᱟᱯᱮ ᱦᱟᱸᱜ᱾" ᱪᱮᱫ ᱫᱩᱲᱩᱡᱚᱜᱼᱟ? ᱫᱟᱜ ᱫᱩᱲᱩᱡᱚᱜᱼᱟ, ᱮᱴᱟᱜ ᱡᱤᱱᱤᱥ ᱫᱚ ᱵᱟᱝ ᱫᱩᱲᱩᱡᱚᱜᱼᱟ᱾ ᱛᱟᱨ ᱢᱟᱱᱮ ᱫᱟᱜ ᱨᱮᱱᱟᱜ ᱠᱟᱛᱷᱟ, ᱟᱯᱟᱞᱦᱮᱫ ᱠᱟᱛᱷᱟ, ᱡᱤᱣᱤ ᱛᱟᱞᱟᱨᱮ ᱱᱚᱝᱠᱟ ᱟᱵᱚ ᱥᱤᱥᱤᱨᱡᱚᱱ ᱨᱟᱹᱲ ᱨᱮ, ᱟᱵᱚᱣᱟᱜ ᱥᱟᱹᱨᱤ ᱫᱷᱚᱨᱚᱢ ᱨᱮᱱ ᱯᱩᱡᱟᱹᱨᱤ ᱨᱮ ᱱᱚᱣᱟ ᱠᱟᱛᱷᱟ ᱢᱮᱱᱟᱜ ᱛᱟᱵᱚᱱᱟ᱾